ᱡᱚᱦᱟᱨ, ᱤᱧ ᱜᱮ ᱨᱚᱱᱡᱤᱛ ᱥᱚᱨᱮᱱ, ᱱᱚᱣᱟ ᱪᱤᱨᱜᱟᱹᱞ ᱴᱤᱵᱷᱤ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱚᱱᱠᱟ ᱥᱟᱛᱟᱢ ᱟᱛᱮ ᱵᱚᱱ ᱨᱚᱯᱚᱲᱟ, ᱡᱟᱦᱟᱸ ᱫᱚ ᱥᱟᱢᱟᱝ ᱨᱮ ᱢᱮᱱᱫᱚ ᱢᱤᱫᱴᱟᱝ ᱞᱟᱹᱴᱩ ᱥᱟᱛᱟᱢ ᱞᱮᱠᱟᱛᱮ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱵᱟᱨᱩᱭᱯᱩᱨ ᱨᱮ ᱦᱟᱞᱮ ᱠᱤᱪᱷᱩ ᱫᱤᱱ ᱢᱟᱲᱟᱝ ᱜᱮ 18 ᱜᱚᱴᱟᱝ ᱯᱷᱮᱠ ᱮᱥᱴᱤ ᱟᱨ ᱵᱟᱝᱢᱟ ᱢᱟᱦᱛᱚ ᱠᱚᱣᱟᱜ ᱱᱚᱝᱠᱟ ᱞᱮᱠᱟᱜᱮ ᱧᱩᱛᱩᱢ ᱛᱟᱦᱮᱸ ᱠᱟᱱᱟ᱾ ᱚᱱᱟ ᱤᱫᱤ ᱠᱟᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱡᱟᱦᱟᱸᱭ ᱥᱚᱦᱮᱫ ᱠᱚ ᱢᱮᱱᱟᱜ ᱠᱚᱣᱟ, ᱱᱩᱠᱩ ᱞᱮᱛᱟᱲ ᱜᱮᱠᱚ ᱟᱱᱫᱳᱞᱚᱱ ᱫᱟ᱾ ᱟᱨ ᱤᱱᱟᱹ ᱦᱤᱞᱳᱜ ᱦᱚᱸ ᱟᱱᱫᱳᱞᱚᱱ ᱛᱟᱞᱟ ᱛᱮᱜᱮ ᱩᱱᱠᱩ 18 ᱜᱚᱴᱟᱝ ᱯᱷᱮᱠ ᱮᱥᱴᱤ ᱡᱟᱦᱟᱸ ᱥᱟᱨᱴᱤᱯᱷᱤᱠᱮᱴ ᱠᱚ ᱛᱮᱭᱟᱨ ᱟᱠᱟᱫᱟ ᱚ-ᱟᱹᱫᱤᱵᱟᱹᱥᱤ ᱠᱚ, ᱚᱱᱟ ᱯᱷᱮᱠ ᱮᱥᱴᱤ ᱥᱟᱨᱴᱤᱯᱷᱤᱠᱮᱴ ᱵᱟᱹᱛᱤᱞ ᱞᱟᱹᱜᱤᱫ ᱛᱮᱜᱮ ᱱᱩᱠᱩ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱡᱟᱦᱟᱸᱭ ᱥᱚᱦᱮᱫ ᱠᱚ ᱢᱮᱱᱟᱜ ᱠᱚᱣᱟ, ᱥᱟᱶ ᱥᱟᱶᱛᱮ ᱟᱡ ᱨᱮᱱ ᱡᱟᱦᱟᱸ ᱛᱤᱱᱟᱹᱜ ᱜᱮ ᱥᱟᱯᱟᱵ ᱛᱤᱠᱚ ᱢᱮᱱᱟᱜ ᱠᱚᱣᱟ, ᱵᱟᱝᱢᱟ ᱜᱟᱛᱮ ᱜᱟᱶᱛᱟ ᱠᱚ ᱢᱤᱫ ᱠᱟᱛᱮ ᱚᱱᱟ ᱯᱷᱮᱠ ᱮᱥᱴᱤ ᱥᱟᱨᱴᱤᱯᱷᱤᱠᱮᱴ ᱵᱤᱨᱩᱫᱽ ᱞᱟᱹᱜᱤᱫ ᱵᱟᱨᱩᱭᱯᱩᱨ ᱮᱥᱰᱤᱳ ᱚᱯᱷᱤᱥ ᱥᱟᱢᱟᱝ ᱨᱮ ᱫᱷᱚᱨᱱᱟ ᱥᱟᱶ ᱥᱟᱶᱛᱮ ᱢᱤᱫᱴᱟᱝ ᱚᱱᱠᱟ ᱞᱮᱠᱟ ᱰᱮᱯᱩᱴᱮᱥᱚᱱ ᱥᱟᱶ ᱥᱟᱶᱛᱮ ᱫᱟᱹᱵᱤ ᱥᱟᱠᱟᱢ ᱠᱚ ᱥᱟᱢᱟᱝ ᱟᱫᱮᱭᱟ ᱮᱥᱰᱤᱳ᱾ ᱪᱮᱫᱟᱜ ᱥᱮ ᱯᱷᱮᱠ ᱮᱥᱴᱤ ᱥᱟᱨᱴᱤᱯᱷᱤᱠᱮᱴ ᱱᱩᱱᱟᱹᱜ ᱡᱟᱹᱥᱛᱤ ᱠᱟᱱᱟ, ᱡᱟᱦᱟᱸ ᱨᱮ ᱟᱹᱫᱤᱵᱟᱹᱥᱤ ᱠᱚ ᱟᱠᱚᱣᱟᱜ ᱡᱟᱦᱟᱸ ᱨᱮ ᱦᱩᱫᱟᱹ ᱡᱩᱲᱩ ᱧᱟᱢ ᱨᱮᱱᱟᱜ ᱠᱟᱛᱷᱟ ᱠᱟᱱᱟ, ᱚᱸᱰᱮ ᱯᱷᱮᱠ ᱮᱥᱴᱤ ᱠᱚᱜᱮ ᱩᱱᱠᱩᱣᱟᱜ ᱨᱤᱡᱟᱨᱵᱷᱮᱥᱚᱱ ᱦᱩᱭᱮᱱ, ᱥᱟᱱᱟᱢ ᱴᱷᱟᱶ ᱨᱮᱜᱮ ᱟᱹᱫᱤᱵᱟᱹᱥᱤ ᱠᱚᱣᱟᱜ ᱴᱷᱟᱶ ᱨᱮ ᱩᱱᱠᱩ ᱚ-ᱟᱹᱫᱤᱵᱟᱹᱥᱤ ᱠᱚᱜᱮ ᱠᱚ ᱥᱚᱲᱚ ᱵᱚᱞᱚᱜ ᱠᱟᱱᱟ᱾ ᱟᱨ ᱚᱱᱟ ᱠᱚ ᱵᱤᱨᱩᱫᱽ ᱠᱟᱛᱮᱫ ᱜᱮ, ᱚᱱᱟ ᱠᱚ ᱵᱟᱝ ᱠᱚ ᱧᱮᱞ ᱥᱟᱦᱟᱣ ᱞᱮᱫ ᱛᱮ ᱛᱮᱦᱮᱧ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱡᱟᱦᱟᱸᱭ ᱥᱚᱦᱮᱫ ᱠᱚ ᱢᱮᱱᱟᱜ ᱠᱚᱣᱟ, ᱞᱮᱛᱟᱲ ᱜᱮᱠᱚ ᱟᱱᱫᱳᱞᱚᱱ ᱮᱫᱟ᱾ ᱢᱮᱱᱠᱷᱟᱱ ᱚᱱᱟ ᱠᱚ ᱥᱟᱛᱟᱢ ᱟᱛᱮᱫ ᱜᱮ ᱛᱮᱦᱮᱧ ᱟᱵᱚ ᱵᱚᱱ ᱨᱚᱯᱚᱲᱟ᱾ ᱚᱱᱠᱟ ᱞᱮᱠᱟ ᱢᱤᱫᱴᱟᱝ ᱱᱮᱣᱛᱟ ᱯᱮᱲᱟ ᱵᱚᱱ ᱧᱟᱢ ᱟᱠᱟᱫᱮᱭᱟ, ᱡᱟᱦᱟᱸ ᱫᱚ ᱤᱭᱩᱯᱷᱟ ᱨᱮᱱ ᱠᱚᱱᱵᱷᱮᱱᱟᱨ ᱠᱟᱱᱟ, ᱳᱭᱮᱥᱴ ᱵᱮᱝᱜᱚᱞ ᱨᱮᱱ ᱨᱟᱢᱫᱟᱥ ᱠᱤᱥᱠᱩ ᱜᱚᱢᱠᱮ᱾ ᱜᱚᱢᱠᱮ, ᱥᱟᱹᱜᱩᱱ ᱫᱟᱨᱟᱢ ᱱᱚᱣᱟ ᱪᱤᱨᱜᱟᱹᱞ ᱴᱤᱵᱷᱤ ᱟᱠᱷᱲᱟ ᱨᱮ᱾ ᱡᱚᱦᱟᱨ ᱜᱮ ᱥᱟᱱᱟᱢ ᱠᱚᱜᱮ, ᱥᱟᱹᱜᱩᱱ ᱡᱚᱦᱟᱨ᱾ ᱛᱮᱦᱮᱧ ᱡᱩᱫᱤ ᱟᱵᱚ ᱵᱚᱱ ᱧᱮᱞᱟ, ᱱᱚᱣᱟ ᱯᱚᱥᱪᱤᱢ ᱵᱟᱝᱞᱟ ᱨᱮ ᱡᱟᱹᱥᱛᱤ ᱠᱟᱭᱛᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱥᱟᱶ ᱥᱟᱶᱛᱮ ᱡᱟᱦᱟᱸ ᱛᱤᱱᱟᱹᱜ ᱜᱮ ᱜᱟᱛᱮ ᱜᱟᱶᱛᱟ ᱢᱤᱫᱴᱟᱝ ᱛᱟᱛᱚᱵ ᱩᱢᱩᱞ ᱨᱮ ᱩᱢᱩᱞ ᱠᱟᱛᱮ ᱱᱚᱣᱟ ᱯᱷᱮᱠ ᱮᱥᱴᱤ ᱥᱟᱨᱴᱤᱯᱷᱤᱠᱮᱴ ᱛᱮ ᱞᱟᱲᱟᱣ ᱟᱨ ᱵᱟᱝᱢᱟ ᱟᱱᱫᱳᱞᱚᱱ ᱞᱟᱹᱜᱤᱫ ᱡᱟᱹᱨᱤ ᱨᱮᱜᱮ ᱢᱮᱱᱟᱜ ᱟᱠᱟᱫ ᱠᱚᱣᱟ, ᱚᱱᱟ ᱫᱚ ᱦᱩᱭᱩᱜ ᱠᱟᱱᱟ ᱤᱭᱩᱯᱷᱟ ᱨᱮᱱᱟᱜ ᱛᱟᱛᱚᱵ ᱩᱢᱩᱞ ᱨᱮ ᱯᱚᱥᱪᱤᱢ ᱵᱚᱝᱜᱚ ᱠᱚᱞᱭᱟᱱ ᱥᱚᱢᱤᱛᱤ ᱦᱩᱭᱮᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱭᱮᱱ, ᱱᱚᱝᱠᱟ ᱞᱮᱠᱟ ᱡᱟᱦᱟᱸ ᱛᱤᱱᱟᱹᱜ ᱜᱮ ᱜᱟᱛᱮ ᱜᱟᱶᱛᱟ ᱟᱨ ᱵᱟᱝᱢᱟ ᱥᱚᱝᱜᱚᱴᱷᱚᱱ ᱢᱮᱱᱟᱜ ᱠᱚᱣᱟ ᱟᱹᱫᱤᱵᱟᱹᱥᱤ ᱠᱚ, ᱩᱱᱠᱩ ᱠᱚ ᱱᱚᱣᱟ ᱨᱮ ᱢᱤᱫ ᱪᱟᱛᱚᱢ ᱩᱢᱩᱞ ᱨᱮ ᱦᱮᱡ ᱠᱟᱛᱮ ᱱᱚᱣᱟ ᱨᱮᱱᱟᱜ ᱠᱚ ᱵᱤᱨᱩᱫᱷ ᱫᱟ ᱯᱷᱮᱠ ᱮᱥᱴᱤ ᱥᱟᱨᱴᱤᱯᱷᱤᱠᱮᱴ ᱱᱤᱭᱮ᱾ ᱚᱱᱟ ᱨᱮᱱ ᱢᱤᱫᱴᱟᱝ ᱟᱢ ᱦᱚᱸ ᱠᱟᱱᱟᱢ ᱠᱚᱱᱵᱷᱮᱱᱟᱨ, ᱡᱮᱦᱮᱛᱩ ᱤᱭᱩᱯᱷᱟ ᱨᱮᱱ᱾ ᱢᱮᱱᱠᱷᱟᱱ ᱠᱟᱛᱷᱟ ᱫᱚ ᱱᱤᱭᱟᱹ ᱦᱩᱭᱩᱜ ᱠᱟᱱᱟ ᱜᱚᱢᱠᱮ, ᱱᱚᱜᱼᱚᱭ ᱡᱮ ᱚᱠᱟ ᱠᱷᱚᱱ ᱫᱤᱞ ᱫᱟᱲᱮ ᱠᱚ ᱧᱟᱢ ᱮᱫᱟ ᱛᱮᱦᱮᱧ ᱱᱩᱠᱩ ᱚ-ᱟᱹᱫᱤᱵᱟᱹᱥᱤ ᱠᱚ, ᱡᱟᱦᱟᱸ ᱨᱮ 18 ᱜᱚᱴᱟᱝ ᱱᱩᱠᱩ ᱯᱷᱮᱠ ᱮᱥᱴᱤ ᱥᱟᱨᱴᱤᱯᱷᱤᱠᱮᱴ ᱢᱤᱫᱴᱟᱝ ᱵᱟᱨᱩᱭᱯᱩᱨ ᱮᱥᱰᱤᱳ ᱟᱱᱰᱟᱨ ᱨᱮᱜᱮ ᱱᱩᱱᱟᱹᱜ ᱜᱟᱱ ᱵᱷᱩᱲᱤ ᱵᱷᱩᱲᱤ ᱚᱠᱟ ᱠᱷᱚᱱ ᱠᱚ ᱦᱤᱡᱩᱜ ᱠᱟᱱᱟ ᱯᱷᱮᱠ ᱮᱥᱴᱤ ᱥᱟᱨᱴᱤᱯᱷᱤᱠᱮᱴ, ᱟᱨ ᱚᱠᱟ ᱠᱷᱚᱱ ᱜᱮ ᱵᱟᱝᱢᱟ ᱫᱤᱞ ᱫᱟᱲᱮ ᱠᱚ ᱧᱟᱢ ᱮᱫᱟ, ᱟᱨ ᱱᱚᱣᱟ ᱠᱚᱨᱮᱱᱟᱜ ᱦᱟᱹᱯᱤᱫ ᱨᱮᱱᱟᱜ ᱰᱟᱦᱟᱨ ᱜᱮ ᱪᱮᱫ? ᱱᱚᱣᱟ ᱠᱚᱫᱚ ᱠᱚᱢ ᱵᱮᱥᱤ ᱡᱚᱛᱚ ᱦᱚᱲ ᱜᱮᱵᱚᱱ ᱵᱟᱲᱟᱭ ᱜᱚᱫ ᱟᱠᱟᱫᱟ᱾ ᱱᱤᱛᱚᱜ ᱫᱚ ᱮᱠᱵᱟᱨᱮ ᱢᱟᱱᱮ ᱜᱟᱰᱟ ᱫᱟᱜ ᱞᱮᱠᱟ ᱯᱚᱨᱤᱥᱠᱟᱨ, ᱡᱷᱟᱨᱱᱟ ᱫᱟᱜ ᱞᱮᱠᱟ ᱜᱮ ᱯᱚᱨᱤᱥᱠᱟᱨ᱾ ᱱᱚᱰᱮ ᱫᱚ ᱟᱹᱰᱤ ᱩᱛᱟᱹᱨ ᱠᱟᱹᱢᱤᱭᱮᱫᱟ, ᱢᱤᱫᱴᱟᱝ ᱨᱟᱡᱽᱱᱳᱭᱛᱤᱠ ᱢᱚᱫᱚᱛ, ᱢᱤᱫᱴᱟᱝ ᱴᱟᱠᱟ ᱯᱚᱭᱥᱟ, ᱟᱨ ᱢᱤᱫᱴᱟᱝ ᱦᱩᱭᱩᱜ ᱠᱟᱱᱟ ᱠᱩᱢᱵᱽᱲᱩ᱾ ᱟᱨ ᱱᱚᱣᱟ ᱥᱟᱶᱛᱮ ᱡᱟᱦᱟᱸᱭ ᱡᱚᱲᱤᱛᱚ ᱢᱮᱱᱟᱜ ᱠᱚᱣᱟ, ᱱᱩᱠᱩ ᱫᱚ ᱞᱟᱛᱟᱨ ᱠᱷᱚᱱ ᱪᱮᱛᱟᱱ ᱜᱟᱛᱟᱠ ᱨᱮᱱ ᱯᱨᱚᱥᱟᱥᱚᱱᱤᱠ ᱡᱟᱦᱟᱸ ᱫᱚᱯᱛᱚᱨ, ᱱᱩᱠᱩ ᱦᱚᱸ ᱡᱚᱲᱤᱛᱚ ᱢᱮᱱᱟᱜ ᱠᱚᱣᱟ᱾ ᱠᱟᱨᱚᱱ ᱫᱚ ᱦᱩᱭᱩᱜ ᱠᱟᱱᱟ, ᱚᱞᱨᱮᱰᱤ ᱦᱚᱞᱟ ᱢᱟᱦᱫᱮᱨ ᱢᱩᱠᱠᱷᱚᱢᱚᱱᱛᱨᱤ ᱥᱮ ᱟᱨᱦᱚᱸ ᱡᱟᱦᱟᱸᱭ ᱥᱚᱨᱠᱟᱨ ᱠᱚᱨᱮ ᱢᱮᱱᱟᱜ ᱠᱚᱣᱟ, ᱱᱩᱠᱩ ᱦᱚᱸᱠᱚ ᱥᱤᱠᱟᱹᱨ ᱟᱠᱟᱫᱟ ᱡᱮ 1200 ST certificate ᱢᱟᱱᱮ ᱠᱩᱢᱵᱽᱲᱩ ᱟᱠᱟᱫᱟ ᱠᱚ, ᱢᱟᱱᱮ ᱫᱚ ᱯᱷᱮᱠ ᱠᱟᱱᱟ ᱠᱚ ᱮᱵᱚᱝ ᱵᱟᱹᱛᱤᱞ ᱦᱩᱭ ᱠᱟᱱᱟ᱾ ᱱᱚᱜᱼᱚᱭ ᱡᱮ ᱵᱟᱹᱛᱤᱞ, ᱱᱚᱣᱟ ᱫᱚ ᱢᱟᱱᱮ ᱥᱚᱢᱩᱫᱨᱚ ᱨᱮ ᱞᱟᱹᱭ ᱞᱮᱠᱷᱟᱱ ᱢᱤᱫ ᱵᱟᱹᱞᱛᱤ ᱫᱟᱜ ᱵᱟ ᱢᱤᱫ ᱞᱚᱴᱟ ᱫᱟᱜ ᱞᱮᱠᱟᱜᱮ ᱨᱟᱠᱟᱵ ᱟᱠᱟᱫᱟ ᱠᱚ᱾ ᱢᱮᱱᱠᱷᱟᱱ ᱟᱞᱮ ᱞᱮ ᱧᱮᱞ ᱮᱫᱟ ᱜᱚᱴᱟ ᱯᱚᱥᱪᱤᱢ ᱵᱟᱝᱞᱟ ᱨᱮᱜᱮ ᱮᱠᱵᱟᱨᱮ ᱞᱟᱠᱷ ᱞᱟᱠᱷ ᱡᱚᱛᱚ SDO ᱫᱚᱯᱛᱚᱨ ᱨᱮᱜᱮ ᱟᱹᱰᱤ ᱩᱛᱟᱹᱨ ᱯᱷᱮᱠ ᱥᱟᱨᱴᱤᱯᱷᱤᱠᱮᱴ ᱢᱮᱱᱟᱜᱼᱟ, ᱡᱟᱦᱟᱸ ᱫᱚ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱩᱱᱤ ᱢᱟ ᱟᱱᱫᱳᱞᱚᱱᱮᱫ ᱠᱟᱱ ᱥᱟᱶ ᱥᱟᱶᱛᱮ United Forum of All Adivasi Organization ᱦᱚᱸ ᱜᱚᱲᱚ ᱨᱮ ᱛᱟᱦᱮᱱ ᱠᱟᱱᱟᱭ᱾ ᱟᱨ ᱱᱚᱣᱟ ᱟᱱᱫᱳᱞᱚᱱ ᱛᱟᱞᱟ ᱛᱮᱜᱮ SDO ᱠᱚ ᱦᱤᱭᱟᱨᱤᱝ ᱥᱤᱥᱴᱮᱢ ᱡᱟᱦᱟᱸ, ᱚᱱᱟ ᱠᱚᱨᱟᱣ ᱮᱫᱟ ᱠᱚ᱾ ᱱᱤᱭᱟᱹ ᱜᱮ᱾ ᱮᱠᱫᱚᱢ ᱜᱚᱝᱠᱮ, ᱢᱮᱱᱠᱷᱟᱱ ᱠᱩᱠᱞᱤ ᱱᱚᱰᱮ ᱦᱤᱡᱩᱜᱼᱟ, ᱱᱚᱜᱼᱚᱭ ᱡᱮ ᱢᱤᱫᱴᱟᱝ ᱥᱚᱨᱠᱟᱨᱟᱜ ᱢᱚᱫᱚᱛ ᱦᱩᱭᱮᱱ, ᱨᱟᱡᱽᱱᱳᱭᱛᱤᱠ ᱫᱚᱞ ᱨᱮᱱ ᱡᱟᱦᱟᱸᱭ ᱟᱹᱜᱩᱣᱟᱱ ᱠᱚ ᱢᱮᱱᱟᱜ ᱠᱚᱣᱟ, ᱱᱩᱠᱩᱣᱟᱜ ᱢᱚᱫᱚᱛ ᱛᱮ ᱱᱚᱝᱠᱟ ᱞᱮᱠᱟ ᱚᱼᱟᱹᱫᱤᱵᱟᱹᱥᱤ ᱠᱚ ᱟᱠᱚ ᱯᱷᱮᱠ ST certificate ᱩᱰᱩᱠ ᱠᱟᱛᱮ ᱟᱹᱰᱤ ᱥᱚᱨᱠᱟᱨᱤ ᱫᱚᱯᱛᱚᱨ ᱦᱩᱭᱮᱱ, ᱵᱮᱥᱚᱨᱠᱟᱨᱤ ᱫᱚᱯᱛᱚᱨ ᱦᱩᱭᱮᱱ, ᱟᱭᱢᱟ ᱴᱷᱟᱶ ᱨᱮᱜᱮ ᱟᱠᱚ ᱪᱟᱹᱠᱨᱤ ᱡᱤᱭᱚᱱ ᱨᱮᱦᱚᱸ ᱠᱚ ᱵᱚᱦᱟᱞᱚᱜ ᱠᱟᱱᱟ᱾ ᱢᱮᱱᱠᱷᱟᱱ ᱱᱚᱣᱟ ᱫᱚ ᱞᱮᱛᱟᱲ ᱜᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱥᱟᱶ ᱥᱟᱶᱛᱮ ᱤᱭᱩᱯᱷᱟᱭ ᱵᱤᱨᱳᱫᱷ ᱟᱹᱜᱩᱭᱮᱫᱟ᱾ ᱢᱮᱱᱠᱷᱟᱱ ᱢᱟᱨᱟᱝ ᱠᱩᱠᱞᱤ ᱱᱚᱣᱟ ᱨᱟᱠᱟᱵ ᱠᱟᱱᱟ ᱜᱚᱝᱠᱮ, ᱧᱤᱫᱟᱹ ᱟᱸᱜᱟ ᱞᱮᱱᱠᱷᱟᱱ ᱜᱮ, ᱢᱮᱱᱫᱚ ᱛᱮᱦᱮᱧ ᱧᱤᱫᱟᱹ ᱟᱸᱜᱟ ᱞᱮᱱᱠᱷᱟᱱ ᱜᱮ ᱦᱟᱸᱜ ᱚᱱᱠᱟ ᱞᱮᱠᱟ ᱠᱩᱲᱢᱤ ᱟᱨ ᱵᱟᱝᱢᱟ ᱠᱩᱲᱵᱤ ᱠᱚᱣᱟᱜ ᱞᱟᱹᱴᱩ ᱟᱱᱫᱳᱞᱚᱱ ᱨᱮᱱᱟᱜ ᱢᱤᱫᱴᱟᱝ ᱨᱩᱯᱮ ᱫᱷᱟᱨᱚᱱᱟ, ᱡᱟᱦᱟᱸ ᱨᱮᱱᱟᱜ ᱧᱩᱛᱩᱢ ᱫᱚᱠᱚ ᱮᱢ ᱠᱟᱫᱟ ᱠᱩᱲᱵᱤ ᱠᱚ ᱨᱮᱞ ᱴᱮᱠᱟ᱾ ᱱᱚᱣᱟ ᱤᱫᱤ ᱠᱟᱛᱮ, ᱱᱚᱣᱟ ᱠᱚ ᱡᱩᱫᱤ ᱩᱱᱠᱩ ST ᱨᱮ ᱥᱮᱞᱮᱫ ᱨᱮᱱᱟᱜ ᱫᱟᱣ ᱠᱚ ᱧᱟᱢᱟ ᱟᱨ ᱵᱟᱝᱢᱟ ST ᱨᱮ ᱥᱟᱢᱤᱞ ᱨᱮᱱᱟᱜ ᱱᱩᱠᱩ ᱟᱠᱚ ᱠᱚ ᱫᱟᱹᱵᱤᱭᱮᱫᱟ, ᱢᱮᱱᱫᱚ ᱱᱚᱜᱼᱚᱭ ᱦᱟᱸᱜ ᱧᱤᱫᱟᱹ ᱟᱸᱜᱟ ᱞᱮᱱᱠᱷᱟᱱ ᱜᱮ ᱛᱮᱦᱮᱧ ᱠᱷᱚᱱ ᱜᱮ ᱢᱚᱫᱽᱫᱷᱚ ᱯᱨᱚᱫᱮᱥ, ᱛᱟᱨᱯᱚᱨᱮ ᱦᱤᱢᱟᱪᱚᱞ ᱯᱨᱚᱫᱮᱥ, ᱩᱛᱛᱚᱨ ᱯᱨᱚᱫᱮᱥ, ᱱᱚᱝᱠᱟ ᱮᱴᱟᱜ ᱮᱴᱟᱜ ᱯᱚᱱᱚᱛ ᱠᱚᱨᱮ ᱡᱟᱦᱟᱸᱭ ᱢᱮᱱᱟᱜ ᱠᱚᱣᱟ ᱠᱩᱲᱵᱤ ᱥᱮ ᱠᱩᱲᱢᱤ ᱜᱟᱛᱟᱠ ᱨᱮᱱ ᱦᱚᱲ ᱠᱚ, ᱱᱩᱠᱩ ᱠᱚᱠᱚ ᱫᱟᱹᱵᱤᱭᱮᱫᱟ ᱟᱞᱮᱭᱟᱜ ᱫᱚ ᱢᱤᱫᱴᱟᱝ ᱜᱮ ᱠᱟᱛᱷᱟ ᱛᱟᱞᱮ, ᱟᱞᱮ ᱱᱚᱣᱟ ᱠᱩᱲᱢᱤ ᱟᱨ ᱵᱟᱝᱢᱟ ᱡᱟᱦᱟᱸ ᱠᱩᱲᱵᱤ ᱢᱮᱱᱟᱜ ᱞᱮᱭᱟ, ᱟᱞᱮ ST ᱨᱮᱠᱚ ᱥᱟᱢᱤᱞ ᱞᱮᱢᱟ᱾ ᱱᱚᱝᱠᱟ ᱞᱮᱠᱟᱜᱮ ᱩᱲᱤᱥᱥᱟ, ᱵᱤᱦᱟᱨ ᱟᱨ ᱵᱟᱝᱜᱟᱞ ᱥᱚᱨᱠᱟᱨ ᱴᱷᱮᱱ ᱠᱚ ᱟᱨᱫᱟᱥ ᱠᱟᱫᱟ, ᱟᱨ ᱵᱟᱝᱢᱟ ᱱᱚᱣᱟ ᱰᱚᱜᱚᱨ ᱪᱷᱮᱠᱟ ᱠᱚ ᱦᱚᱦᱚ ᱠᱟᱫᱟ, ᱡᱟᱦᱟᱸ ᱱᱚᱣᱟ ᱦᱚᱸᱠᱚ ᱢᱮᱱ ᱠᱟᱫᱟ, ᱡᱟᱦᱟᱸᱭ ᱚᱱᱟ ᱨᱤᱱ ᱥᱩᱯᱨᱤᱢᱳ ᱟᱨ ᱵᱟᱝᱢᱟ ᱢᱩᱬᱩᱫ ᱠᱷᱟᱢ ᱠᱷᱩᱱᱴᱤ ᱞᱮᱠᱟᱛᱮ ᱯᱚᱥᱪᱤᱢ ᱵᱟᱝᱞᱟ ᱨᱮ ᱠᱟᱹᱢᱤ ᱠᱟᱱᱟ, ᱚᱡᱤᱛ ᱢᱟᱦᱟᱛᱚ ᱠᱚ ᱢᱮᱛᱟᱭ ᱠᱟᱱᱟ, ᱩᱱᱤ ᱦᱚᱸᱭ ᱞᱟᱹᱭ ᱠᱟᱜᱼᱟ ᱵᱟᱝᱢᱟ ᱟᱞᱮᱭᱟᱜ ᱰᱚᱜᱚᱨ ᱪᱷᱮᱠᱟ ᱱᱤᱡᱮ ᱟᱸᱜᱟ ᱞᱮᱠᱷᱟᱱ ᱜᱮ ᱟᱹᱰᱤ ᱡᱳᱨᱫᱟᱨ ᱨᱮᱞ ᱨᱳᱰ, ᱢᱟᱱᱮ ᱨᱮᱞ ᱨᱳᱰ ᱡᱟᱦᱟᱸ ᱛᱤᱱᱟᱹᱜ ᱜᱮ ᱢᱮᱱᱟᱜᱼᱟ, ᱡᱟᱹᱥᱛᱤ ᱠᱟᱭᱛᱮ ᱟᱞᱮ ᱚᱵᱚᱨᱳᱫᱷ ᱟᱞᱮ ᱱᱚᱣᱟ ᱨᱳᱰ ᱪᱷᱮᱠᱟ ᱢᱟᱫᱽᱫᱷᱚᱢ ᱛᱮ᱾ ᱛᱟᱦᱞᱮ ᱱᱚᱣᱟ ᱠᱚ ᱱᱩᱠᱩ ᱚᱠᱟ ᱩᱫᱽᱫᱮᱥᱥᱚ ᱛᱮ ᱟᱫᱚ ᱠᱤ ᱱᱩᱠᱩ ᱚᱱᱠᱟ ᱞᱮᱠᱟ ST ᱨᱮᱠᱚ ᱥᱟᱢᱤᱞ ᱛᱟᱦᱮᱸ ᱠᱟᱱᱟ ᱱᱚᱣᱟ ᱢᱟᱲᱟᱝ? ᱚᱠᱟ ᱠᱷᱚᱱ ᱱᱚᱝᱠᱟ ᱞᱮᱠᱟ ᱦᱚᱠ ᱟᱹᱭᱫᱟᱹᱨ ᱠᱚ ᱧᱟᱢ ᱮᱫᱟ ᱥᱮ ᱚᱠᱟ ᱠᱷᱚᱱ ᱚᱠᱚᱭ ᱫᱤᱞ ᱫᱟᱲᱮ ᱮᱢᱟ ᱠᱚ ᱠᱟᱱᱟ ᱢᱮᱱᱛᱮ ᱛᱮᱦᱮᱧ ᱱᱩᱠᱩ ᱱᱚᱝᱠᱟ ᱞᱮᱠᱟᱱᱟᱜ ᱟᱥ ᱠᱩᱠᱢᱩ ᱠᱚ ᱧᱮᱞ ᱮᱫᱟ? ᱜᱚᱢᱠᱮ, ᱪᱮᱫ ᱮᱢ ᱢᱮᱱᱟ? ᱱᱚᱣᱟ ᱞᱟᱹᱭ ᱛᱮᱫᱚ ᱯᱳᱭᱞᱳ ᱨᱮᱜᱮᱧ ᱵᱤᱨᱳᱫᱷ ᱮᱫᱟ᱾ ᱱᱚᱰᱮ ᱠᱚ ᱞᱟᱹᱭ ᱮᱫᱟ ᱟᱹᱫᱤᱵᱟᱹᱥᱤ ᱠᱩᱲᱢᱤ ᱥᱚᱢᱟᱡᱽ᱾ ᱛᱟᱦᱞᱮ ᱟᱢ ᱫᱚ ᱟᱹᱫᱤᱵᱟᱹᱥᱤ ᱟᱹᱣᱨᱤᱢ ᱦᱩᱭᱩᱜᱼᱟ, ᱚᱱᱟ ᱞᱟᱹᱜᱤᱫ ᱮᱢ ᱟᱱᱫᱳᱞᱚᱱ ᱮᱫᱟ, ᱟᱨ ᱟᱹᱫᱤᱵᱟᱹᱥᱤ ᱠᱟᱛᱷᱟ ᱪᱮᱫᱟᱜ ᱮᱢ ᱨᱚᱲ ᱮᱫᱟ? ᱞᱟᱹᱭ ᱢᱮ ᱠᱷᱚᱛᱨᱤᱭᱚ ᱠᱩᱲᱢᱤ ᱥᱚᱢᱟᱡᱽ, ᱮᱸᱰᱮᱠᱷᱟᱱ ᱨᱟᱹᱥᱠᱟᱹᱧ ᱵᱩᱡᱟ᱾ ᱠᱟᱨᱚᱱ ᱱᱟᱜᱟᱢ ᱫᱚ ᱚᱱᱟ ᱠᱟᱛᱷᱟ ᱜᱮ ᱞᱟᱹᱭ ᱠᱟᱫᱟ, ᱱᱩᱠᱩ ᱫᱚ ᱠᱷᱚᱛᱨᱤᱭᱚ᱾ ᱟᱨ ᱚᱠᱟ ᱥᱚᱢᱚᱭ, ᱢᱟᱱᱮ ᱡᱚᱠᱷᱚᱱ ᱡᱟᱦᱟᱸ ᱯᱚᱨᱤᱵᱮᱥ ᱯᱚᱨᱤᱥᱛᱷᱤᱛᱤ ᱨᱮᱠᱚ ᱧᱩᱨᱩ ᱟᱠᱟᱱᱟ, ᱩᱱᱠᱩ ᱚᱱᱠᱟ ᱟᱠᱟᱱᱟ᱾ ᱵᱟᱲᱟᱭ ᱜᱮᱭᱟᱵᱚᱱ, ᱥᱤᱛᱟᱨᱟᱢ ᱢᱟᱦᱟᱛᱚ ᱡᱚᱠᱷᱚᱱ ᱵᱤᱨ ᱢᱚᱱᱛᱨᱤ ᱛᱟᱦᱮᱸ ᱠᱟᱱᱟ ᱠᱚᱝᱜᱨᱮᱥ ᱥᱚᱢᱚᱭ ᱨᱮ, ᱩᱱᱤ ᱪᱮᱫ ᱮ ᱞᱟᱹᱭ ᱞᱮᱫᱟ? ᱟᱵᱚ ᱫᱚ ᱞᱟᱛᱟᱨ ᱜᱟᱛᱟᱠ ᱦᱚᱲ ᱫᱚᱵᱚᱱ ᱵᱟᱝ ᱠᱟᱱᱟ, ᱟᱵᱚ ᱫᱚ ᱯᱚᱭᱛᱟ ᱦᱚᱨᱚᱜ ᱮᱦᱚᱵ ᱢᱮᱱᱛᱮ᱾ ᱟᱨ ᱱᱤᱛᱚᱜ ᱫᱷᱟᱹᱨᱤᱡ ᱟᱪᱟᱨ ᱟᱪᱚᱨᱚᱱ ᱵᱮᱵᱚᱦᱟᱨ ᱱᱚᱰᱮ ᱫᱚ ᱱᱚᱜᱼᱚᱭ ᱡᱮ ᱠᱩᱲᱢᱤ ᱠᱚ ᱨᱮᱞ ᱴᱷᱮᱠᱟ, ᱡᱚᱦᱚᱨ ᱰᱟᱦᱟᱨ ᱪᱷᱮᱠᱟ, ᱮᱢᱚᱠ ᱛᱮᱥᱚᱠ ᱡᱟᱦᱟᱸ ᱠᱟᱛᱷᱟ ᱠᱚ ᱨᱚᱲᱮᱫ ᱫᱚ, ᱤᱧ ᱫᱚ ᱡᱟᱹᱛᱤ ᱵᱤᱫᱽᱫᱮᱥᱤ ᱫᱚᱧ ᱵᱟᱝ ᱠᱟᱱᱟ᱾ ᱠᱟᱨᱚᱱ ᱫᱚ ᱦᱩᱭᱩᱜ ᱠᱟᱱᱟ, ᱫᱚ ᱜᱚᱱᱚᱛᱟᱱᱛᱨᱤᱠ ᱫᱤᱥᱚᱢ ᱨᱮ ᱟᱭᱟᱜ ᱦᱚᱠ ᱟᱨ ᱟᱹᱭᱫᱟᱹᱨ ᱞᱟᱹᱜᱤᱫ ᱛᱮ ᱞᱟᱹᱲᱦᱟᱹᱭ ᱫᱟᱲᱮᱭᱟᱜᱼᱟᱭ, ᱚᱵᱚᱥᱥᱳᱭ ᱜᱮ ᱡᱚᱱᱚᱥᱚᱢᱟᱵᱮᱥ, ᱵᱤᱠᱠᱷᱳᱵᱷ ᱮᱢᱟᱱ ᱫᱚ ᱢᱟᱱᱮ ᱠᱚᱨᱟᱣ ᱫᱟᱲᱮᱭᱟᱜᱼᱟ᱾ ᱢᱮᱱᱠᱷᱟᱱ ᱚᱸᱰᱮ ᱫᱚ ᱱᱚᱣᱟ ᱜᱮ ᱵᱤᱨᱳᱫᱷ ᱦᱩᱭᱩᱜ ᱠᱟᱱᱟ, ᱟᱢᱟᱜ ᱱᱟᱜᱟᱢ ᱞᱟᱦᱟᱛᱮ ᱧᱮᱞ ᱢᱮ᱾ ᱠᱩᱲᱢᱤ ᱚᱠᱟ ᱥᱚᱢᱚᱭ ᱚᱠᱟᱴᱟᱜ ᱪᱮᱫ ᱠᱚ ᱞᱟᱹᱭᱫᱟ, ᱵᱟᱠᱚ ᱞᱟᱹᱭᱫᱟ, ᱠᱩᱢᱵᱽᱲᱩᱭᱮᱫᱟ ᱠᱚ ᱛᱚ᱾ ᱱᱟᱜᱟᱢ ᱠᱚᱦᱚᱸ ᱠᱚ ᱠᱩᱢᱵᱽᱲᱩᱭᱮᱫᱟ᱾ ᱪᱩᱣᱟᱲ ᱵᱤᱫᱽᱫᱨᱳᱦᱚ ᱠᱷᱚᱱ ᱠᱚ ᱞᱟᱹᱭᱫᱟ, ᱥᱤᱫᱩ ᱠᱟᱹᱱᱦᱩ ᱥᱟᱱᱛᱟᱲ ᱵᱤᱫᱽᱫᱨᱳᱦᱚ ᱨᱮ ᱨᱚᱜᱷᱩᱱᱟᱛᱷ ᱥᱤᱝ, ᱩᱱᱤ ᱠᱚ ᱢᱮᱛᱟᱭ ᱠᱟᱱᱟ ᱨᱚᱜᱷᱩᱱᱟᱛᱷ ᱢᱟᱦᱟᱛᱚ᱾ ᱱᱚᱜᱼᱚᱭ ᱡᱮ ᱳᱭᱛᱤᱦᱟᱥᱤᱠ ᱢᱤᱫᱴᱟᱝ ᱠᱩᱢᱵᱽᱲᱩ ᱨᱮᱭᱟᱜ ᱪᱚᱠᱨᱟᱱᱛᱚ ᱪᱟᱞᱟᱜ ᱠᱟᱱ ᱛᱟᱠᱚᱣᱟ᱾ ᱮᱵᱚᱝ ᱥᱟᱶ ᱥᱟᱶᱛᱮ ᱱᱚᱜᱼᱚᱭ ᱡᱮ ᱱᱚᱰᱮ ᱫᱚ ᱡᱟ ᱧᱮᱞ ᱧᱟᱢᱚᱜ ᱠᱟᱱᱟ, ᱱᱚᱰᱮ ᱫᱚ ᱨᱟᱡᱽᱱᱤᱛᱤ ᱨᱮᱭᱟᱜ ᱢᱤᱫᱴᱟᱝ ᱠᱷᱮᱞ ᱪᱟᱞᱟᱜ ᱠᱟᱱᱟ᱾ ᱚᱡᱤᱛ ᱯᱨᱚᱥᱟᱫᱽ ᱢᱟᱦᱟᱛᱚ ᱟᱹᱰᱤ ᱵᱷᱟᱜᱮ ᱞᱤᱰᱟᱨ, ᱢᱟᱱᱮ ᱠᱳᱱᱳ ᱚᱥᱩᱵᱤᱫᱷᱟ ᱵᱟᱹᱱᱩᱜᱼᱟ, ᱢᱟᱱᱮ ᱢᱟᱹᱱ ᱥᱟᱞᱟᱜ ᱜᱤᱧ ᱢᱮᱛᱟᱭᱟ᱾ ᱢᱮᱱᱠᱷᱟᱱ ᱚᱠᱟ ᱥᱚᱢᱚᱭ ᱚᱠᱟᱴᱟᱜ ᱪᱮᱫ ᱫᱚᱨᱠᱟᱨᱚᱜ ᱠᱟᱱᱟ, ᱴᱷᱤᱠ ᱚᱱᱟ ᱥᱚᱢᱚᱭ ᱜᱮ ᱟᱡ ᱫᱚ ᱯᱷᱳᱠᱟᱥᱚᱜ ᱠᱟᱱᱟ᱾ ᱪᱮᱫᱟᱜ ᱯᱩᱡᱟᱹ ᱞᱟᱦᱟᱨᱮ ᱱᱚᱜᱼᱚᱭ ᱡᱮ ᱢᱤᱫᱴᱟᱝ ᱨᱮᱞ ᱴᱟᱠᱟ, ᱡᱩᱫᱤᱭᱳ ᱥᱚᱨᱠᱟᱨ ᱵᱟ ᱯᱩᱨᱩᱞᱤᱭᱟᱹ ᱯᱩᱞᱤᱥ ᱯᱨᱚᱥᱟᱥᱚᱱ ᱚᱞᱨᱮᱰᱤ ᱰᱤᱠᱞᱮᱭᱟᱨ ᱠᱟᱫᱟ ᱠᱚ, ᱦᱟᱭ ᱠᱳᱨᱴ ᱨᱮᱭᱟᱜ ᱢᱤᱫᱴᱟᱝ ᱱᱤᱥᱮᱫᱷᱟᱡᱽᱧᱟ ᱢᱮᱱᱟᱜᱼᱟ ᱡᱮ ᱵᱟᱠᱚ ᱠᱚᱨᱟᱣ ᱫᱟᱲᱮᱭᱟᱜᱼᱟ᱾ ᱮᱱᱛᱮ ᱨᱮᱦᱚᱸ ᱤᱧ ᱫᱚ ᱠᱩᱲᱢᱤ ᱵᱤᱨᱩᱫᱷ ᱤᱧ ᱵᱟᱝ ᱠᱟᱱᱟ, ᱡᱮᱠᱳᱱᱳ ᱦᱚᱲᱮ ᱮᱥᱴᱤ ᱫᱟᱲᱮᱭᱟᱜᱼᱟ ᱥᱮ ᱡᱟᱦᱟᱸ ᱪᱤᱠᱟᱹ ᱫᱟᱲᱮᱭᱟᱜᱼᱟ, ᱚᱱᱟ ᱫᱚ ᱟᱭᱟᱜ ᱦᱚᱠ ᱟᱨ ᱟᱹᱭᱫᱟᱹᱨ ᱢᱮᱱᱟᱜᱼᱟ᱾ ᱢᱮᱱᱠᱷᱟᱱ ᱱᱚᱰᱮ ᱫᱚ ᱥᱤᱟᱨᱟᱭ ᱨᱤᱯᱳᱨᱴ ᱪᱮᱫ ᱮ ᱞᱟᱹᱭᱫᱟ, ᱞᱩᱜᱩᱨ ᱠᱚᱢᱤᱴᱤ ᱪᱮᱫ ᱮ ᱞᱟᱹᱭᱫᱟ, ᱥᱮ ᱱᱟᱜᱟᱢ ᱪᱮᱫ ᱮ ᱞᱟᱹᱭᱫᱟ, ᱱᱚᱣᱟ ᱠᱚ ᱛᱚᱛᱛᱷᱚ ᱡᱩᱫᱤ ᱤᱭᱟᱹ, ᱮᱸᱰᱮᱠᱷᱟᱱ ᱚᱥᱩᱵᱤᱫᱷᱟ ᱵᱟᱹᱱᱩᱜᱼᱟ ᱪᱮᱫ ᱦᱚᱸ᱾ ᱩᱱᱠᱩ ᱟᱱᱫᱳᱞᱚᱱ ᱫᱟᱲᱮᱭᱟᱜ ᱠᱚ, ᱛᱟᱛᱮ ᱨᱮᱞ ᱠᱚ ᱜᱷᱮᱨᱟᱣ, ᱚᱲᱟᱜ ᱠᱚ ᱜᱷᱮᱨᱟᱣ, ᱫᱩᱣᱟᱹᱨ ᱠᱚ ᱜᱷᱮᱨᱟᱣ, ᱦᱟᱸᱰᱮ ᱠᱚ ᱜᱷᱮᱨᱟᱣ, ᱱᱟᱰᱮ ᱠᱚ ᱜᱷᱮᱨᱟᱣ, ᱠᱳᱱᱳ ᱚᱥᱩᱵᱤᱫᱷᱟ ᱵᱟᱹᱱᱩᱜᱼᱟ᱾ ᱱᱚᱰᱮ ᱫᱚ ᱧᱮᱞᱚᱜ ᱠᱟᱱᱟ ᱨᱟᱡᱽᱱᱳᱭᱛᱤᱠ ᱢᱚᱫᱚᱛ ᱯᱩᱥᱴᱚ ᱟᱛᱮᱫ ᱜᱮ ᱱᱚᱣᱟ ᱠᱟᱹᱢᱤ ᱫᱚᱠᱚ ᱠᱚᱨᱟᱣ ᱮᱫᱟ᱾ ᱦᱚᱸᱜᱼᱚ ᱱᱚᱰᱮ ᱜᱮ ᱚᱵᱡᱮᱠᱥᱚᱱ ᱥᱮ ᱵᱤᱨᱳᱫᱷᱤᱛᱟ ᱨᱮᱭᱟᱜ ᱢᱤᱫᱴᱟᱝ ᱠᱟᱨᱚᱱ ᱜᱮ᱾ ᱱᱩᱠᱩ ᱫᱚᱠᱚ ᱠᱷᱮᱞ ᱠᱟᱱᱟ ᱨᱟᱡᱽᱱᱤᱛᱤ ᱦᱚᱲ ᱠᱚ᱾ ᱡᱟᱦᱟᱸᱭ ᱡᱟᱦᱟᱸ ᱞᱮᱠᱟ ᱠᱚ ᱫᱟᱲᱮᱭᱟᱜ ᱠᱟᱱᱟ, ᱵᱟᱠᱷᱟᱱ ᱟᱥᱠᱟᱨᱟ ᱵᱟᱠᱚ ᱧᱟᱢ ᱞᱮᱠᱷᱟᱱ 3 ᱢᱟᱦᱟ 4 ᱢᱟᱦᱟ ᱥᱟᱱᱛᱟᱲ ᱡᱚᱠᱷᱚᱱ ᱠᱚ ᱟᱱᱫᱳᱞᱚᱱ ᱮᱫᱟ ᱥᱮ ᱟᱹᱫᱤᱵᱟᱹᱥᱤ ᱡᱚᱠᱷᱚᱱ ᱠᱚ ᱦᱩᱭᱤᱯ ᱠᱚ ᱡᱟᱹᱨᱤᱭᱮᱫᱟ ᱟᱨ ᱠᱩᱲᱢᱤ ᱡᱚᱠᱷᱚᱱ ᱠᱚ ᱟᱱᱫᱳᱞᱚᱱ ᱮᱫᱟ, ᱛᱷᱤᱨ ᱠᱟᱛᱮ ᱪᱮᱫᱟᱜ ᱠᱚ ᱛᱟᱦᱮᱱ ᱠᱟᱱᱟ? ᱵᱤᱜᱚᱛᱚ ᱫᱤᱱ ᱨᱮ ᱡᱟ ᱧᱮᱞ ᱟᱠᱟᱱᱟ, ᱟᱥᱨᱚᱭ ᱮᱵᱚᱝ ᱯᱨᱚᱥᱨᱚᱭ ᱫᱟᱛᱟ ᱜᱮ ᱮᱢ ᱟᱠᱟᱫᱟ ᱠᱚ ᱚᱱᱠᱟ ᱜᱮ᱾ ᱟᱨ ᱮᱢᱮᱫ ᱠᱷᱟᱹᱛᱤᱨ ᱜᱮ ᱱᱩᱠᱩ ᱚᱱᱠᱟ ᱠᱚ ᱟᱥᱠᱟᱨ ᱠᱚ ᱧᱟᱢ ᱤᱫᱤᱭᱮᱫ ᱛᱮ ᱥᱮᱬᱟ ᱥᱮᱬᱟ ᱠᱟᱛᱷᱟ ᱠᱚ ᱨᱚᱲ ᱮᱫᱟ᱾ ᱚᱱᱟ ᱠᱚᱜᱮ ᱟᱨᱠᱤ᱾ ᱱᱚᱣᱟ ᱫᱚ ᱨᱟᱡᱽᱱᱳᱭᱛᱤᱠ ᱢᱚᱫᱚᱛ ᱯᱩᱥᱴᱚ, ᱚᱨᱛᱷᱟᱛ ᱩᱱᱠᱩᱣᱟᱜ ᱢᱤᱫᱴᱟᱝ ᱤᱱᱰᱟᱭᱨᱮᱠᱴ ᱫᱤᱞ ᱫᱟᱲᱮ ᱢᱮᱱᱟᱜᱼᱟ᱾ ᱟᱨ ᱡᱟᱛᱮ ᱠᱚᱨᱮ ᱟᱥᱚᱞ ᱵᱮᱯᱟᱨᱴᱟ ᱯᱚᱨᱤᱥᱠᱟᱨ ᱱᱚᱣᱟ ᱫᱚ ᱵᱩᱡᱷᱟᱹᱜ ᱠᱟᱱᱟ, ᱤᱧᱟᱹᱜ ᱡᱟᱦᱟᱸ ᱩᱭᱦᱟᱹᱨ ᱵᱷᱟᱵᱽᱱᱟ, ᱫᱩᱱᱤᱭᱟᱹ ᱨᱮᱱ ᱞᱟᱛᱟᱨ ᱜᱟᱛᱟᱠ ᱢᱟᱹᱱᱢᱤ ᱡᱚᱠᱷᱚᱱ ᱜᱮᱠᱚ ᱡᱩᱢᱤᱫᱚᱜᱼᱟ, ᱡᱚᱠᱷᱚᱱ ᱜᱮ ᱢᱤᱫ ᱥᱟᱶ ᱛᱮᱠᱚ ᱞᱟᱹᱲᱦᱟᱹᱭ ᱞᱟᱹᱜᱤᱫᱚᱜ ᱠᱟᱱᱟ, ᱦᱚᱠ ᱟᱹᱭᱫᱟᱹᱨ ᱵᱟᱧᱪᱟᱣ ᱨᱮᱭᱟᱜ ᱜᱚᱱᱚᱛᱟᱱᱛᱨᱤᱠ ᱯᱚᱫᱽᱫᱷᱚᱛᱤ ᱛᱮ ᱞᱟᱹᱲᱦᱟᱹᱭᱟᱠᱚ, ᱞᱟᱹᱲᱦᱟᱹᱭ ᱠᱟᱛᱮ ᱟᱠᱚᱣᱟᱜ ᱨᱮᱸᱜᱮᱡ ᱨᱟᱵᱟᱝ ᱥᱚᱝᱵᱤᱫᱷᱟᱱ ᱥᱤᱠᱨᱤᱛᱤ ᱟᱛᱮ ᱡᱟᱦᱟᱸ ᱠᱚ ᱚᱞ ᱢᱮᱱᱟᱜᱼᱟ, ᱚᱱᱟ ᱠᱚ ᱡᱚᱠᱷᱚᱱ ᱠᱚ ᱠᱚᱠᱚᱭᱟ, ᱨᱟᱥᱴᱨᱚ ᱪᱤᱠᱟᱹᱭᱟᱭ? ᱦᱟᱹᱴᱤᱧ ᱠᱚᱣᱟᱭ ᱵᱤᱵᱷᱤᱱᱱᱚ ᱤᱥᱩ ᱟᱛᱮ ᱥᱟᱢᱟᱝ ᱨᱮ ᱫᱚᱦᱚ ᱠᱟᱛᱮ, ᱡᱟᱛᱮ ᱠᱚᱨᱮ ᱟᱞᱮ ᱠᱚ ᱡᱩᱢᱤᱫ ᱫᱟᱲᱮᱭᱟᱜ ᱢᱟ᱾ ᱚᱱᱟ ᱜᱮ ᱢᱤᱫᱴᱟᱝ ᱥᱚᱨᱠᱟᱨ ᱵᱟ ᱨᱟᱡᱽᱱᱤᱛᱤ ᱦᱚᱲᱟᱜ ᱪᱚᱠᱨᱟᱱᱛᱚ ᱪᱷᱟᱲᱟ ᱪᱮᱫ ᱦᱚᱸ ᱵᱟᱝ ᱠᱟᱱᱟ, ᱤᱧ ᱫᱚ ᱚᱱᱟᱧ ᱢᱚᱱᱮᱭᱮᱫᱟ᱾ ᱮᱠᱫᱚᱢ ᱜᱮ ᱜᱚᱢᱠᱮ, ᱢᱮᱱᱠᱷᱟᱱ ᱱᱚᱰᱮ ᱡᱟᱦᱟᱸᱭ ᱚᱡᱤᱛ ᱯᱨᱚᱥᱟᱫᱽ ᱢᱟᱦᱟᱛᱚ ᱢᱮᱱᱟᱭ, ᱯᱚᱥᱪᱤᱢ ᱵᱟᱝᱞᱟ ᱨᱮ ᱢᱩᱬᱩᱫ ᱠᱷᱟᱢᱠᱷᱩᱱᱴᱤ ᱞᱮᱠᱟᱛᱮ ᱱᱩᱠᱩ ᱠᱩᱲᱢᱤ ᱠᱚ ᱨᱤᱱᱤᱡ ᱠᱟᱹᱢᱤ ᱠᱟᱱᱟ, ᱢᱮᱱᱠᱷᱟᱱ ᱱᱚᱣᱟ ᱦᱚᱸ ᱩᱱᱤ ᱞᱟᱹᱭᱮᱫᱼᱟ ᱵᱟᱝᱢᱟ ᱛᱮᱦᱮᱧ ᱯᱚᱥᱪᱤᱢ ᱵᱟᱝᱞᱟ ᱥᱚᱨᱠᱟᱨ ᱢᱟ ᱟᱞᱮ ᱚᱱᱠᱟ ᱞᱮᱠᱟ ᱚᱱᱩᱢᱳᱫᱚᱱᱮ ᱮᱢ ᱟᱠᱟᱫ ᱞᱮᱭᱟ ᱮᱥᱴᱤ ᱨᱮ ᱥᱟᱢᱮᱞ ᱞᱟᱹᱜᱤᱫ, ᱠᱷᱟᱹᱞᱤ ᱢᱤᱫᱴᱟᱝ ᱜᱮ ᱠᱟᱹᱢᱤ ᱵᱟᱹᱠᱤ ᱢᱮᱱᱟᱜ ᱛᱟᱞᱮᱭᱟ, ᱵᱟᱨ ᱵᱟᱨ ᱢᱚᱪᱟ ᱠᱟᱛᱷᱟ ᱛᱮ ᱢᱮᱱᱟ ᱥᱤᱟᱨᱟᱭ ᱨᱤᱯᱳᱨᱴ ᱟᱞᱮᱭᱟᱜ ᱯᱚᱥᱪᱤᱢ ᱵᱟᱝᱞᱟ ᱥᱚᱨᱠᱟᱨᱮ ᱠᱩᱞ ᱞᱮᱠᱷᱟᱱ ᱜᱮ ᱡᱟᱦᱟᱸ ᱞᱮᱠᱟ ᱢᱮᱱᱟᱜ ᱠᱚᱣᱟ ᱱᱩᱠᱩ ᱥᱟᱱᱛᱟᱲ ᱨᱤᱱ ᱵᱮᱥᱨᱟ, ᱠᱤᱥᱠᱩ, ᱪᱚᱬᱮ, ᱯᱟᱹᱣᱨᱤᱭᱟ, ᱱᱩᱠᱩ ᱞᱮᱠᱟᱜᱮ ᱟᱞᱮ ᱦᱚᱸ ᱱᱚᱣᱟ ᱮᱥᱴᱤ ᱨᱮᱱᱟᱜ ᱫᱚᱨᱡᱟ ᱞᱮ ᱧᱟᱢᱟ ᱟᱨ ᱮᱥᱴᱤ ᱨᱮᱱᱟᱜ ᱱᱚᱣᱟ ᱡᱟᱦᱟᱸ ᱵᱷᱟᱜᱽ ᱵᱟᱠᱷᱨᱟ ᱢᱮᱱᱟᱜᱼᱟ, ᱚᱱᱟ ᱨᱮᱱᱟᱜ ᱵᱷᱟᱜᱽ ᱦᱚᱸᱞᱮ ᱧᱟᱢᱟ, ᱱᱚᱝᱠᱟ ᱞᱮᱠᱟ ᱜᱮ ᱞᱟᱹᱭ ᱠᱟᱜᱼᱟ᱾ ᱢᱮᱱᱠᱷᱟᱱ ᱵᱟᱨ ᱵᱟᱨ ᱱᱚᱣᱟ ᱠᱟᱛᱷᱟ ᱪᱮᱫᱟᱜ ᱮ ᱞᱟᱹᱭ ᱮᱫᱟ? ᱩᱱᱠᱩ ᱢᱟ ᱟᱠᱚ ᱱᱩᱱᱟᱹᱜ ᱜᱮ ᱟᱠᱚ ᱡᱚᱱᱚᱥᱚᱝᱠᱷᱟ ᱢᱮᱱᱟᱜ ᱠᱚᱣᱟ, ᱡᱟᱦᱟᱸ ᱨᱮ ᱟᱱᱫᱳᱞᱚᱱ ᱛᱟᱞᱟ ᱛᱮᱦᱚᱸ ᱛᱚ ᱵᱷᱟᱨᱚᱛ ᱥᱚᱨᱠᱟᱨ ᱟᱠᱚᱣᱟᱜ ST ᱨᱮ ᱥᱟᱢᱤᱞ ᱫᱟᱲᱮᱭᱟᱠᱚ ᱠᱮᱭᱟ ᱥᱮ ST ᱨᱮᱱᱟᱜ ᱫᱟᱣ ᱮ ᱮᱢ ᱫᱟᱲᱮᱭᱟᱠᱚ ᱠᱮᱭᱟ᱾ ᱱᱚᱣᱟ ᱨᱮᱱᱟᱜ ᱠᱟᱛᱷᱟ ᱪᱮᱫᱟᱜ ᱵᱟᱨ ᱵᱟᱨ ᱮ ᱢᱮᱱ ᱮᱫᱟ? ᱪᱮᱫᱟᱜ ᱥᱮ ᱦᱟᱭ ᱠᱳᱨᱴ ᱢᱮᱱᱟᱜᱼᱟ, ᱥᱩᱯᱨᱤᱢ ᱠᱳᱨᱴ ᱢᱮᱱᱟᱜᱼᱟ, ᱚᱱᱟ ᱴᱷᱟᱶ ᱠᱷᱚᱱ ᱦᱚᱸ ᱛᱚ ᱞᱟᱲᱦᱟᱭ ᱠᱟᱛᱮ ᱟᱠᱚ ᱠᱚ ᱡᱤᱛᱠᱟᱹᱨ ᱫᱟᱲᱮᱭᱟᱜᱼᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱜᱚᱛᱚ ᱵᱚᱪᱷᱚᱨ, ᱢᱟᱱᱮ ᱫᱤᱱ ᱠᱟᱞᱚᱢ, ᱡᱟᱦᱟᱸ CRI ᱫᱚᱯᱛᱚᱨ ᱨᱮ United Forum of All Adivasi Organization ᱡᱟᱦᱟᱸ ᱰᱮᱯᱩᱴᱮᱥᱚᱱ ᱮ ᱮᱢ ᱠᱟᱫᱟ, ᱚᱸᱰᱮ ᱯᱚᱨᱤᱥᱠᱟᱨ ᱠᱚ ᱞᱟᱹᱭ ᱠᱟᱫᱟ, ᱟᱠᱚ ᱠᱚ ᱱᱤᱡᱮ ᱠᱚ ᱞᱟᱹᱭ ᱠᱟᱫᱟ ᱡᱮ ᱵᱟᱝ, ᱱᱩᱠᱩ ᱡᱟᱦᱟᱸ ST ᱦᱩᱭ ᱨᱮᱭᱟᱜ ᱡᱟᱦᱟᱸ ᱠᱨᱟᱭᱴᱮᱨᱤᱭᱟ ᱠᱚ ᱢᱮᱱᱟᱜᱼᱟ, ᱥᱟᱛᱴᱤ ᱠᱨᱟᱭᱴᱮᱨᱤᱭᱟ, ᱢᱤᱫᱴᱟᱝ ᱦᱚᱸ ᱵᱟᱠᱚ ᱯᱷᱩᱞᱯᱷᱤᱞ ᱟᱠᱟᱫᱟ᱾ ᱡᱟᱨ ᱯᱷᱚᱞᱮ ᱵᱟᱨ ᱵᱟᱨ ᱢᱤᱫᱴᱟᱝ ᱡᱟᱥᱴᱤᱯᱷᱤᱠᱮᱥᱚᱱ ᱡᱟᱦᱟᱸ ᱠᱚ ᱤᱭᱟᱹ ᱠᱚ ᱠᱩᱞ ᱨᱩᱣᱟᱹᱲ ᱮᱫᱟ, ᱪᱮᱫᱟᱜ ᱠᱚ ᱨᱩᱣᱟᱹᱲ ᱮᱫᱟ? ᱚᱱᱟ ᱜᱮ ᱠᱟᱨᱚᱱ ᱵᱩᱡᱷᱟᱹᱜᱼᱟ᱾ ᱱᱚᱰᱮ ᱠᱷᱚᱱ ᱨᱟᱡᱽᱡᱚ ᱥᱚᱨᱠᱟᱨᱮ ᱴᱷᱮᱞᱟᱣᱮᱫ ᱠᱚᱣᱟ, ᱢᱟᱱᱮ ᱫᱚ ᱦᱩᱭᱩᱜ ᱠᱟᱱᱟ, ᱢᱟ ᱟᱯᱮ ᱠᱚᱨᱟᱣ ᱯᱮ ᱥᱮ ᱟᱞᱮ ᱢᱮᱱᱟᱜ ᱞᱮᱭᱟ ᱢᱩᱨᱮ᱾ ᱠᱤᱱᱛᱩ ᱡᱟᱦᱟᱸ ᱟᱹᱭᱤᱱ ᱢᱚᱛᱚ ᱢᱮᱱᱟᱜᱼᱟ, ᱡᱟᱦᱟᱸ SC ST, national SC ST ᱨᱮᱭᱟᱜ ᱫᱚᱯᱛᱚᱨ ᱥᱮ ᱡᱟᱦᱟᱸ CRI ᱨᱮᱭᱟᱜ ᱨᱤᱯᱳᱨᱴ, ᱮᱱᱛᱷᱨᱳᱯᱳᱞᱚᱡᱤ ᱡᱟᱦᱟᱸ ᱠᱚ ᱞᱟᱹᱭ, ᱚᱱᱟ ᱨᱮᱫᱚ ᱠᱚ ᱯᱷᱮᱞᱚᱜ ᱠᱟᱱᱟ ᱛᱚ᱾ ᱟᱨ ᱵᱟᱨ ᱵᱟᱨ ᱨᱟᱡᱽᱡᱚ ᱥᱚᱨᱠᱟᱨ ᱚᱱᱟᱨᱮ ᱴᱷᱮᱞᱟᱣᱮᱫ ᱠᱚᱣᱟ᱾ CRI deputation ᱨᱮ ᱠᱚ ᱞᱟᱹᱭ ᱠᱮᱫᱟ ᱯᱚᱨᱤᱥᱠᱟᱨ ᱡᱮ ᱱᱩᱠᱩ ᱥᱚᱛᱚ ᱪᱮᱥᱴᱟ ᱠᱟᱛᱮ ᱨᱮᱦᱚᱸ ᱱᱚᱣᱟ ᱵᱟᱠᱚ ᱯᱷᱩᱞᱯᱷᱤᱞ ᱫᱟᱲᱮᱭᱟᱜᱼᱟ᱾ ᱢᱮᱱᱠᱷᱟᱱ ᱨᱟᱡᱽᱱᱳᱭᱛᱤᱠ ᱵᱤᱵᱷᱤᱱᱱᱚ ᱠᱟᱨᱚᱱ ᱛᱮ ᱦᱚᱭᱛᱳ ᱠᱚ ᱦᱩᱭ ᱫᱟᱲᱮᱭᱟᱜᱼᱟ, ᱚᱱᱟ ᱫᱚ ᱨᱟᱡᱽᱱᱤᱛᱤ ᱦᱚᱲᱟᱜ ᱯᱷᱟᱭᱫᱟ ᱵᱟ ᱥᱚᱨᱠᱟᱨᱟᱜ ᱯᱷᱟᱭᱫᱟ᱾ ᱢᱮᱱᱠᱷᱟᱱ ᱡᱟᱦᱟᱸ ᱠᱨᱟᱭᱴᱮᱨᱤᱭᱟ ᱠᱚ ᱢᱮᱱᱟᱜᱼᱟ, ᱡᱟᱦᱟᱸ ST ᱦᱩᱭ ᱨᱮᱭᱟᱜ ᱡᱟᱦᱟᱸ ᱠᱨᱟᱭᱴᱮᱨᱤᱭᱟ, ᱚᱱᱟ ᱫᱚ ᱵᱟᱠᱚ ᱯᱷᱩᱞᱯᱷᱤᱞ ᱫᱟᱲᱮ ᱠᱟᱜᱼᱟ᱾ ᱟᱫᱚ ᱦᱚᱸᱜᱼᱚ ᱱᱚᱰᱮ ᱜᱮᱛᱚ ᱟᱞᱮ ᱫᱚ ᱨᱟᱡᱽᱡᱚ ᱥᱚᱨᱠᱟᱨ ᱵᱤᱨᱳᱫᱷ ᱵᱟ ᱠᱮᱱᱫᱨᱚ ᱥᱚᱨᱠᱟᱨ ᱵᱤᱨᱳᱫᱷ ᱨᱮ, ᱢᱟᱱᱮ ᱟᱞᱮᱭᱟᱜ ᱵᱤᱨᱳᱫᱷᱤᱛᱟ, ᱠᱩᱲᱵᱤ ᱵᱤᱨᱳᱫᱷ ᱨᱮ ᱫᱚ ᱵᱟᱝ, ᱯᱚᱫᱽᱫᱷᱚᱛᱤᱜᱚᱛᱚ ᱡᱟᱦᱟᱸ ᱯᱚᱫᱽᱫᱷᱚᱛᱤ ᱛᱮ ᱦᱚᱣᱟ ᱩᱪᱤᱛ ᱥᱮ ᱦᱳᱭ, ᱚᱱᱟ ᱨᱮᱫᱚ ᱵᱟᱠᱚ ᱯᱷᱩᱞᱯᱷᱤᱞ ᱫᱟ᱾ ᱟᱨ ᱱᱩᱠᱩ ᱥᱚᱨᱠᱟᱨ, ᱨᱟᱡᱽᱡᱚ ᱥᱚᱨᱠᱟᱨ ᱛᱟᱢ, ᱠᱮᱱᱫᱨᱚ ᱥᱚᱨᱠᱟᱨ ᱛᱟᱢ, ᱱᱩᱠᱩ ᱠᱚ ᱤᱭᱟᱹ ᱠᱚ ᱮᱢᱟ ᱠᱚ ᱠᱟᱱᱟ, ᱟᱥᱨᱟ ᱠᱚ ᱮᱢᱟ ᱠᱚ ᱠᱟᱱᱟ᱾ ᱟᱫᱚ ᱦᱚᱸᱜᱼᱚ ᱱᱟ ᱜᱮ ᱟᱞᱮᱭᱟᱜ ᱵᱤᱨᱳᱫᱷ, ᱚᱱᱱᱚ ᱠᱤᱪᱷᱩ ᱵᱤᱨᱳᱫᱷ ᱵᱟᱝ, ᱡᱟᱹᱛᱤ ᱡᱟᱹᱛᱤ ᱵᱤᱨᱳᱫᱷ, ᱪᱮᱫᱟᱜ ᱮ ST ᱟ, ᱪᱮᱫᱟᱜ ᱵᱟᱝ, ᱵᱟᱝ ᱫᱚᱨᱠᱟᱨ ᱵᱟᱝ᱾ ᱟᱨ ᱯᱚᱨᱤᱥᱠᱟᱨ ᱯᱚᱨᱤᱪᱪᱷᱚᱱᱱᱚ ᱱᱟᱜᱟᱢ ᱩᱫᱩᱜ ᱛᱟᱢ, ᱟᱨ ᱞᱩᱠᱩᱨ ᱠᱚᱢᱤᱴᱤ ᱠᱚ ᱩᱫᱩᱜ ᱦᱚᱪᱚᱣᱟᱱ ᱥᱮ CRI ᱨᱮᱭᱟᱜ ᱡᱟᱦᱟᱸ ᱫᱚᱯᱛᱚᱨ ᱨᱮ ᱡᱟᱦᱟᱸ ᱠᱚ ᱠᱟᱛᱷᱟ ᱢᱮᱱᱟᱜᱼᱟ, ᱚᱱᱟ ᱠᱚ ᱯᱷᱩᱞᱯᱷᱤᱞ ᱞᱮᱠᱷᱟᱱ ᱦᱩᱭ ᱦᱚᱪᱚ, ᱟᱯᱚᱛᱛᱤ ᱵᱟᱹᱱᱩᱜᱼᱟ᱾ ᱟᱨ ᱪᱮᱫᱟᱜ ᱵᱟᱠᱚ ᱞᱟᱹᱭ ᱮᱫᱟ? ᱡᱟᱦᱟᱸ ᱨᱮ OBC ᱛᱟᱦᱞᱮ ᱥᱟᱨᱴᱤᱯᱷᱤᱠᱮᱴ ᱠᱚ ᱧᱟᱢ ᱟᱠᱟᱫᱟ, ᱚᱱᱟ ᱫᱚ ᱪᱮᱫᱟᱜ ᱵᱟᱠᱚ ᱡᱚᱢᱟᱭᱮᱫᱟ? ᱚᱱᱟ ᱠᱚ ᱡᱚᱢᱟ ᱦᱚᱪᱚᱣᱟᱱ ᱡᱮ ᱛᱮᱦᱮᱧ ᱠᱷᱚᱱ ᱱᱚᱣᱟ ᱥᱟᱨᱴᱤᱯᱷᱤᱠᱮᱴ ᱞᱮ ᱟᱲᱟᱜ ᱜᱤᱰᱤ ᱠᱟᱫᱟ, ᱢᱟ ᱟᱫᱚ ᱟᱞᱮ ᱫᱚ ST ᱟᱞᱮ᱾ ᱟᱨ ᱱᱚᱰᱮ ᱞᱟᱦᱟ ᱨᱮᱜᱮ ᱪᱮᱫᱟᱜ ᱠᱚ ᱟᱹᱫᱤᱵᱟᱹᱥᱤ ᱠᱟᱱᱟ? ᱟᱨ ᱟᱹᱫᱤᱵᱟᱹᱥᱤ ᱠᱩᱲᱢᱤ ᱥᱚᱢᱟᱡᱽ ᱛᱟᱦᱞᱮ ᱟᱹᱫᱤᱵᱟᱹᱥᱤ ᱚᱞᱚᱜ ᱠᱟᱱᱟ ᱞᱟᱦᱟ ᱨᱮᱜᱮ᱾ ᱟᱢᱟᱜ ᱥᱚᱝᱥᱠᱨᱤᱛᱤ ᱯᱟᱹᱨᱥᱤ ᱵᱟᱧᱪᱟᱣ ᱞᱟᱹᱜᱤᱫ ᱞᱟᱹᱲᱦᱟᱹᱭ ᱢᱮ, ᱚᱥᱩᱵᱤᱫᱷᱟ ᱵᱟᱹᱱᱩᱜᱼᱟ᱾ ᱢᱮᱱᱠᱷᱟᱱ ᱡᱟᱹᱛᱤ ᱪᱩᱨᱤ ᱱᱚᱰᱮ ᱫᱚ, ᱚᱱᱟ ᱫᱚ ᱡᱟᱹᱛ ᱪᱩᱨᱤ ᱦᱩᱭᱩᱜ ᱠᱟᱱᱟ᱾ ᱱᱚᱜᱼᱚᱭ ᱡᱮ ᱯᱷᱮᱠ ᱥᱟᱨᱴᱤᱯᱷᱤᱠᱮᱴ ᱵᱟᱹᱲᱛᱤ, ᱱᱚᱜᱼᱚᱭ 18ᱴᱤ ᱡᱮ ᱥᱚᱱᱫᱮᱥᱠᱷᱟᱞᱤ ᱮᱞᱟᱠᱟ ᱨᱮ ᱵᱟᱨᱩᱭᱯᱩᱨ SDO ᱠᱷᱚᱱ ᱤᱥᱩ ᱠᱟᱱᱟ᱾ ᱟᱨᱮ, ᱱᱚᱣᱟ ᱠᱷᱚᱱ ᱞᱟᱡᱟᱣ ᱪᱮᱫ ᱦᱩᱭ ᱫᱟᱲᱮᱭᱟᱜᱼᱟ ᱡᱮ ᱱᱚᱰᱮ ᱫᱚ ᱢᱟᱦᱟᱛᱚᱜ ᱠᱟᱱᱟ ᱟᱨ ᱦᱟᱸᱰᱮ ᱫᱚ ᱥᱟᱵ ᱠᱟᱥᱴ ᱫᱚ ᱥᱟᱱᱛᱟᱲᱮᱢ ᱚᱞᱚᱜ ᱠᱟᱱᱟ᱾ ᱠᱚᱠᱷᱚᱱᱳ ᱥᱟᱱᱛᱟᱲ ᱥᱟᱵ ᱠᱟᱥᱴ ᱠᱚ ᱚᱞ ᱫᱟᱲᱮᱭᱟᱜᱼᱟ? ᱟᱵᱚᱣᱟᱜ ᱴᱟᱭᱴᱮᱞ, ᱥᱟᱱᱛᱟᱲᱟᱜ ᱴᱟᱭᱴᱮᱞ ᱠᱚᱠᱷᱚᱱᱳ ᱢᱟᱦᱟᱛᱚ ᱦᱩᱭ ᱫᱟᱲᱮᱭᱟᱜᱼᱟ? ᱛᱟᱦᱞᱮ ᱱᱚᱣᱟ ᱫᱚ ᱪᱮᱫ ᱡᱟᱭᱜᱟ ᱨᱮ ᱪᱟᱞᱟᱣ ᱠᱟᱱᱟ? ᱛᱮᱦᱮᱧ ᱡᱩᱫᱤ ᱞᱟᱹᱭ ᱜᱟᱱᱚᱜᱼᱟ, ᱤᱧ ᱥᱚᱨᱟᱥᱚᱨᱤ ᱱᱚᱰᱮ ᱜᱤᱧ ᱞᱟᱹᱭᱟ ᱡᱮ ᱥᱩᱠᱩᱢᱟᱨ ᱢᱟᱦᱟᱛᱚ ᱨᱟᱡᱽᱡᱚ ᱥᱚᱨᱠᱟᱨᱟᱜ ᱢᱚᱫᱚᱫ ᱛᱮ ᱱᱩᱭ ᱮᱠᱷᱚᱱᱳ ᱢᱮᱱᱟᱭ ᱜᱮᱭᱟ ST reservation seat. ᱪᱮᱫᱟᱜ? ᱢᱤᱫ ᱪᱷᱚᱴᱮ ᱚᱞ ᱮᱫᱟ ᱵᱷᱩᱢᱤᱡ, ᱢᱤᱫ ᱪᱷᱚᱴ ᱠᱚ ᱚᱞ ᱮᱫᱟ ᱪᱟᱥᱟ ᱠᱩᱲᱢᱤ, ᱟᱨ ᱟᱡ ᱮ ᱞᱟᱹᱭ ᱮᱫᱟ ᱡᱮ ᱵᱷᱩᱢᱤᱡ ᱠᱟᱹᱱᱟᱹᱧ, ST ᱠᱟᱹᱱᱟᱹᱧ᱾ ᱟᱨ ᱟᱠᱚᱣᱟᱜ ᱫᱚᱞᱤᱞ ᱯᱚᱛᱨᱚ ᱟᱡ ᱵᱟᱵᱟ ᱮᱢᱟᱱ ᱛᱮᱢᱟᱱ ᱠᱚᱨᱮ ᱪᱟᱥᱟ ᱠᱩᱲᱢᱤ ᱚᱞ ᱢᱮᱱᱟᱜᱼᱟ᱾ ᱪᱟᱥᱟ ᱠᱩᱲᱢᱤ ᱟᱨ ᱵᱷᱩᱢᱤᱡ ᱠᱤ ᱢᱤᱫ ᱜᱮᱭᱟ? ᱥᱮ ᱥᱟᱱᱛᱟᱲ ᱟᱨ ᱟᱹᱫᱤᱵᱟᱹᱥᱤ, ᱢᱟᱱᱮ ᱥᱟᱱᱛᱟᱲ ᱟᱨ ᱫᱤᱠᱩ ᱥᱮ ᱮᱴᱟᱜ ᱠᱟᱥᱴ ᱨᱮᱱ ᱩᱱᱠᱩ ᱛᱩᱲᱩᱠ, ᱩᱱᱠᱩ ᱢᱤᱫ ᱜᱮᱭᱟ? ᱚᱱᱟ ᱠᱚ ᱟᱹᱰᱤ ᱩᱛᱟᱹᱨ ᱯᱨᱚᱥᱱᱚ ᱠᱷᱟᱹᱛᱤᱨ ᱟᱞᱮ ᱵᱤᱨᱳᱫᱷ ᱛᱮᱞᱮ ᱵᱟᱫᱽᱫᱷᱚᱜ ᱠᱟᱱᱟ ᱥᱮ ᱵᱤᱨᱳᱫᱷ ᱮᱫᱟᱞᱮ᱾ ᱥᱮ ᱟᱵᱚ ᱵᱚᱱ ᱥᱟᱱᱟᱢ ᱠᱚ ᱜᱚᱢᱠᱮ, ᱢᱮᱱᱠᱷᱟᱱ ᱚᱱᱠᱟ ᱜᱮ ᱟᱨᱦᱚᱸ ᱠᱩᱠᱞᱤ ᱨᱟᱠᱟᱵ ᱠᱟᱱᱟ, ᱱᱚᱣᱟ ᱢᱟᱲᱟᱝ ᱦᱚᱸ ᱨᱮᱞ ᱴᱷᱮᱠᱟ ᱦᱩᱭᱮᱱ, ᱨᱟᱥᱛᱟ ᱚᱵᱚᱨᱳᱫᱷ ᱦᱩᱭᱮᱱ, ᱨᱳᱰ ᱨᱟᱥᱛᱟ ᱥᱟᱱᱟᱢᱟᱜ ᱠᱚ ᱚᱪᱚᱞ ᱞᱮᱫᱟ᱾ ᱟᱨ ᱚᱱᱟ ᱤᱫᱤ ᱠᱟᱛᱮ ᱢᱤᱫ ᱚᱠᱛᱚ ᱫᱤᱱ ᱦᱚᱲ ᱠᱟᱞᱚᱢ ᱜᱮ ᱯᱟᱞᱮ ᱚᱱᱠᱟ ᱞᱮᱠᱟ ᱥᱩᱯᱨᱤᱢ ᱠᱳᱨᱴ ᱨᱮᱦᱚᱸ ᱠᱚ ᱫᱟᱨᱚᱥᱛᱚ ᱞᱮᱱᱟ᱾ ᱢᱮᱱᱠᱷᱟᱱ ᱥᱩᱯᱨᱤᱢ ᱠᱳᱨᱴ ᱨᱮᱦᱚᱸ ᱫᱟᱨᱚᱥᱛᱚ ᱠᱟᱛᱮ ᱩᱱᱠᱩ ᱚᱱᱠᱟ ᱞᱮᱠᱟ ᱥᱩᱯᱨᱤᱢ ᱠᱳᱨᱴ ᱨᱮᱱ ᱡᱟᱦᱟᱸᱭ ᱢᱮᱱᱟᱭᱟ ᱵᱤᱪᱟᱹᱨᱤᱭᱟᱹ, ᱩᱱᱤ ᱚᱱᱠᱟ ᱞᱮᱠᱟ ᱩᱱᱠᱩᱣᱟᱜ ᱡᱩᱠᱛᱤ ᱛᱚᱨᱠᱚ ᱚᱱᱠᱟ ᱞᱮᱠᱟ ᱚᱱᱟᱨᱮ ᱵᱟᱭ ᱧᱮᱞ ᱧᱟᱢ ᱞᱮᱫ ᱛᱮ ᱚᱸᱰᱮ ᱠᱷᱚᱱ ᱦᱚᱸᱠᱚ ᱨᱩᱣᱟᱹᱲ ᱦᱮᱡ ᱟᱠᱟᱱᱟ᱾ ᱱᱚᱝᱠᱟ ᱦᱚᱸ ᱢᱤᱫᱴᱟᱝ ᱡᱟᱦᱟᱸ ᱛᱤᱱᱟᱹᱜ ᱜᱮ ᱜᱟᱛᱮ ᱜᱟᱶᱛᱟ ᱟᱨ ᱵᱟᱝᱢᱟ ᱥᱚᱝᱜᱚᱴᱷᱚᱱ ᱢᱮᱱᱟᱜ ᱠᱚᱣᱟ, ᱩᱱᱠᱩ ᱠᱚ ᱱᱚᱝᱠᱟ ᱞᱮᱠᱟ ᱜᱮ ᱢᱟᱱᱮ ᱠᱩᱠᱞᱤ ᱠᱚ ᱨᱟᱠᱟᱵ ᱮᱜᱼᱟ᱾ ᱢᱮᱱᱠᱷᱟᱱ ᱠᱩᱠᱞᱤ ᱫᱚ ᱱᱤᱭᱟᱹ ᱠᱟᱱ ᱜᱮᱭᱟ, ᱱᱤᱛ ᱛᱟᱦᱞᱮ ᱱᱩᱠᱩ ᱱᱚᱜᱼᱚᱭ ᱡᱮ ᱵᱟᱨ ᱵᱟᱨ ᱦᱮᱨᱮᱥᱢᱮᱱᱚᱜ ᱠᱟᱱᱟ ᱠᱚ, ᱮᱱᱛᱮ ᱨᱮᱦᱚᱸ ᱟᱠᱚ ᱯᱚᱱᱚᱛ ᱥᱚᱨᱠᱟᱨ ᱴᱷᱮᱱ ᱠᱚ ᱱᱮᱦᱚᱨᱚᱜ ᱠᱟᱱᱟ, CRI report ᱠᱩᱞ ᱦᱩᱭᱩᱜ ᱢᱟ, ᱦᱟᱱᱟ ᱠᱩᱞ ᱦᱩᱭᱩᱜ ᱢᱟ, ᱱᱟᱣᱟ ᱠᱩᱞ ᱦᱩᱭᱩᱜ ᱢᱟ᱾ ᱱᱚᱜᱼᱚᱭ ᱡᱮ ᱵᱟᱨ ᱵᱟᱨ ᱱᱮᱦᱚᱨ ᱛᱟᱞᱟᱛᱮ, ᱟᱨᱫᱟᱥ ᱛᱟᱞᱟᱛᱮ ᱟᱠᱚ ᱱᱚᱝᱠᱟ ᱞᱮᱠᱟ ᱫᱟᱹᱵᱤ ᱫᱟᱵᱟ ᱠᱚ ᱥᱟᱢᱟᱝ ᱫᱟ, ᱛᱟᱦᱞᱮ ᱟᱨ ᱮᱱᱛᱮ ᱨᱮᱦᱚᱸ ᱥᱩᱯᱨᱤᱢ ᱠᱳᱨᱴ ᱨᱮ ᱫᱟᱨᱚᱥᱛᱚ ᱠᱟᱛᱮ ᱨᱮᱦᱚᱸ ᱟᱠᱚ ᱠᱚ ᱨᱩᱣᱟᱹᱲ ᱦᱤᱡᱩᱜ ᱠᱟᱱᱟ, ᱮᱱᱛᱮ ᱨᱮᱦᱚᱸ ᱟᱠᱚᱣᱟᱜ ᱚᱱᱛᱚᱨ ᱡᱤᱣᱤ ᱨᱮ ᱪᱮᱫ ᱞᱚᱜ ᱠᱟᱱᱛᱮ ᱟᱫᱚ ᱩᱱᱠᱩ ᱢᱟᱱᱮ ST ᱠᱚ ᱛᱟᱦᱮᱸ ᱞᱮᱱᱛᱮ ᱟᱠᱚ ᱵᱟᱨ ᱵᱟᱨ ᱠᱚᱲᱟᱢ ᱪᱮᱴᱟᱜ ᱠᱟᱛᱮ, ᱠᱚᱲᱟᱢ ᱛᱷᱟᱭᱚ ᱠᱟᱛᱮ, ᱢᱟᱱᱮ ᱛᱷᱟᱯᱟ ᱠᱟᱛᱮ ᱠᱚ ᱢᱮᱱᱫᱟ, "ᱟᱞᱮ ST ᱠᱟᱱ ᱜᱮᱭᱟᱞᱮ, ST ᱜᱮᱞᱮ ᱛᱟᱦᱮᱸ ᱠᱟᱱᱟ᱾" ᱱᱚᱣᱟ ᱠᱚᱫᱚ ᱚᱠᱟ ᱚᱠᱟ ᱠᱷᱚᱱ ᱱᱚᱝᱠᱟ ᱞᱮᱠᱟᱱᱟᱜ ᱢᱮᱱ ᱨᱮᱱᱟᱜ ᱟᱠᱚᱣᱟᱜ ᱱᱚᱣᱟ ᱫᱚ ᱫᱤᱞ ᱫᱟᱲᱮ ᱠᱚ ᱧᱟᱢ ᱮᱫᱟ ᱜᱚᱢᱠᱮ? ᱪᱮᱫ ᱞᱮᱠᱟᱨᱮ ᱱᱚᱝᱠᱟ ᱫᱚᱠᱚ ᱨᱚᱲ ᱫᱟᱲᱮᱭᱟᱜ ᱠᱟᱱᱟ ᱱᱩᱠᱩ ᱠᱚ? ᱩᱱᱠᱩ ᱠᱚ ᱨᱚᱲ ᱨᱮᱭᱟᱜ ᱠᱷᱚᱢᱚᱛᱟ ᱫᱚ ᱱᱚᱣᱟ ᱨᱮᱠᱚ ᱧᱟᱢ ᱟᱠᱟᱫᱟ, ᱡᱮᱦᱮᱛᱩ ᱟᱵᱚᱣᱟᱜ ᱱᱟᱜᱟᱢ ᱢᱤᱫᱴᱟᱝ ᱵᱟᱨᱭᱟ ᱚᱱᱚᱞᱤᱭᱟᱹ ᱢᱟᱱᱮ ᱫᱚ ᱪᱮᱫ, ᱫᱨᱤᱥᱴᱤᱠᱳᱱ ᱨᱮᱭᱟᱜ ᱛᱚᱯᱷᱟᱛ ᱛᱚ᱾ ᱟᱠᱚᱨᱮᱱ ᱡᱟᱦᱟᱸ ᱢᱟᱦᱟᱛᱚ ᱠᱚ ᱵᱟ ᱚᱱᱠᱟ ᱞᱮᱠᱟᱱ ᱥᱟᱯᱳর্টিᱝ ᱤᱭᱟᱹ ᱠᱚ 1913 ᱥᱟᱞ ᱨᱮᱠᱚ ᱞᱟᱹᱭᱫᱟ, 1936-34 ᱥᱟᱞ ᱨᱮᱠᱚ ᱞᱟᱹᱭᱫᱟ, ᱟᱞᱮ ᱞᱮ ST ᱞᱮ ᱛᱟᱦᱮᱸ ᱠᱟᱱᱟ᱾ ᱟᱨᱮ ᱵᱷᱟᱹᱭ, ᱛᱟᱦᱮᱸ ᱠᱟᱱᱟ, ᱩᱱᱫᱤᱱ ᱫᱚ ᱚᱠᱟ ᱨᱮᱯᱮ ᱛᱟᱦᱮᱸ ᱠᱟᱱᱟ? ᱱᱚᱰᱮ ᱫᱚ ᱯᱨᱚᱥᱱᱚ ᱦᱚᱸ ᱚᱸᱰᱮ ᱜᱮᱛᱚ᱾ ᱟᱯᱮ ᱜᱮ ᱛᱮᱦᱮᱧ ᱵᱷᱟᱨᱚᱛ ᱵᱚᱨᱥᱚ ᱥᱟᱫᱷᱤᱱ ᱠᱟᱛᱮ 78-79 ᱵᱚᱪᱷᱚᱨ ᱵᱚᱭᱮᱥ ᱦᱩᱭᱩᱜ ᱠᱟᱱᱟ, ᱛᱟᱦᱞᱮ ᱩᱱᱫᱤᱱ ᱫᱚ ᱚᱠᱟ ᱨᱮᱯᱮ ᱛᱟᱦᱮᱸ ᱠᱟᱱᱟ? ᱦᱚᱴᱟᱛ ᱛᱮᱦᱮᱧ, ᱢᱟᱱᱮ 10-12 ᱵᱚᱪᱷᱚᱨ, ᱦᱚᱴᱟᱛ ᱟᱯᱮ ᱯᱮ ᱦᱤᱲᱠᱟᱹᱣ ᱮᱱᱟ ᱥᱮ ᱵᱟᱲᱟᱭ ᱜᱚᱫ ᱠᱮᱫᱟ ᱯᱮ? ᱟᱨ ᱚᱡᱤᱛ ᱯᱨᱚᱥᱟᱫᱽ ᱢᱟᱦᱟᱛᱚ ᱫᱚ ᱛᱮᱦᱮᱧ ᱨᱮᱱ ᱱᱮᱛᱟ ᱫᱚ ᱵᱟᱝ ᱠᱟᱱᱟᱭ, ᱟᱹᱭᱩᱨᱤᱭᱟᱹ ᱠᱟᱱᱟᱭ, ᱢᱟᱱᱮ ᱡᱷᱟᱲᱠᱷᱚᱸᱰ ᱯᱟᱨᱴᱤ ᱨᱮᱱ ᱥᱤᱵᱩ ᱥᱚᱨᱮᱱ ᱨᱮᱱ ᱪᱮᱞᱟ, ᱢᱟᱱᱮ ᱡᱷᱟᱲᱠᱷᱚᱸᱰ ᱫᱤᱥᱚᱢ ᱦᱩᱭ ᱞᱟᱹᱜᱤᱫ ᱛᱮ ᱟᱭᱟᱜ ᱚᱵᱚᱫᱟᱱ ᱠᱚᱢ ᱫᱚ ᱵᱟᱹᱱᱩᱜᱼᱟ᱾ ᱥᱮ ᱮᱴᱟᱜ ᱮᱴᱟᱜ ᱢᱟᱦᱟᱛᱚ ᱠᱚᱦᱚᱸ ᱡᱟᱦᱟᱸᱭ ᱡᱷᱟᱲᱠᱷᱚᱸᱰ ᱟᱱᱫᱳᱞᱚᱱ ᱨᱮ ᱥᱟᱢᱤᱞ ᱠᱚ ᱛᱟᱦᱮᱸ ᱠᱟᱱᱟ, ᱚᱸᱰᱮ ᱠᱷᱚᱱ ᱡᱟᱭᱜᱟ ᱵᱟᱝ ᱧᱟᱢ ᱠᱟᱛᱮ ᱪᱷᱤᱱᱜᱟᱹᱣ ᱩᱰᱩᱠ ᱠᱟᱛᱮ ᱮᱠᱮᱱ ᱛᱮᱦᱮᱧ ᱫᱚ ᱢᱟᱦᱟᱛᱚ ᱦᱩᱭᱱᱟ᱾ ᱪᱮᱫᱟᱜ ᱢᱟᱦᱟᱛᱚᱭᱟ? ᱢᱟᱱᱮ ᱫᱚ ᱵᱩᱡᱽ ᱦᱩᱭᱩᱜᱼᱟ ᱚᱸᱰᱮ᱾ ᱟᱨ ᱩᱱᱤ ᱚᱠᱟ ᱰᱟᱦᱟᱨ ᱛᱮ ᱤᱫᱤᱭᱮᱫ ᱠᱚᱣᱟᱭ, ᱦᱚᱸᱜᱼᱚᱭ ᱡᱮ ᱵᱟᱨ ᱵᱟᱨ ᱱᱚᱰᱮ ᱞᱟᱹᱭ ᱜᱟᱱᱚᱜᱼᱟ, ᱩᱱᱠᱩ ᱫᱚ ᱥᱚᱵ ᱥᱚᱢᱚᱭ ᱢᱩᱠᱠᱷᱚᱢᱚᱱᱛᱨᱤ ᱥᱟᱶ ᱧᱮᱯᱮᱞ ᱧᱟᱯᱟᱢ ᱨᱚᱯᱚᱲ ᱠᱚ ᱪᱟᱞᱟᱣ ᱠᱟᱱᱟ᱾ ᱛᱟᱦᱚᱞᱮ ᱠᱤ ᱱᱚᱣᱟ ᱵᱷᱮᱞᱠᱤ ᱵᱟᱠᱚ ᱵᱩᱡᱽ ᱫᱟᱲᱮᱭᱟᱜ ᱠᱟᱱᱟ ᱡᱮ ᱠᱷᱚᱛᱨᱤᱭᱚ ᱠᱩᱲᱢᱤ, ᱚᱨᱛᱷᱟᱛ ᱢᱟᱦᱟᱛᱚ ᱠᱷᱚᱛᱨᱤᱭᱚ ᱠᱩᱲᱢᱤ ᱠᱚ ᱡᱮ ᱨᱟᱡᱽᱡᱚ ᱥᱚᱨᱠᱟᱨ ᱥᱮ ᱠᱮᱱᱫᱨᱚ ᱥᱚᱨᱠᱟᱨᱮ ᱮᱱᱮᱡ ᱮᱫ ᱞᱮᱭᱟ, ᱱᱚᱣᱟ ᱛᱚ ᱵᱩᱡᱽ ᱠᱚᱨᱟ ᱫᱚᱨᱠᱟᱨ᱾ ᱥᱟᱶ ᱥᱟᱶᱛᱮ ᱟᱠᱚ ᱡᱟᱦᱟᱸ ᱰᱚᱠᱩᱢᱮᱱᱴᱥ ᱠᱚ ᱮᱢ ᱠᱟᱫᱟ, ᱪᱮᱫᱟᱜ ᱥᱩᱯᱨᱤᱢ ᱠᱳᱨᱴ ᱠᱚ ᱨᱩᱣᱟᱹᱲ ᱠᱟᱱᱟ? ᱪᱮᱫᱟᱜ ᱠᱮᱱᱫᱨᱚ ᱥᱚᱨᱠᱟᱨ ᱴᱷᱮᱱ ᱠᱷᱚᱱ ᱨᱩᱣᱟᱹᱲ ᱠᱟᱱ ᱛᱟᱠᱚᱣᱟ? ᱛᱟᱨ ᱢᱟᱱᱮ ᱟᱠᱚ ᱡᱳᱨᱟᱞᱳ ᱚᱱᱠᱟ ᱯᱨᱚᱢᱟᱱ ᱵᱟᱠᱚ ᱮᱢ ᱫᱟᱲᱮ ᱠᱟᱣᱫᱟ᱾ ᱟᱨ ᱨᱟᱡᱽᱡᱚ ᱥᱚᱨᱠᱟᱨ ᱱᱤᱨᱞᱤᱯᱛ, ᱢᱟᱱᱮ ᱛᱷᱤᱨ ᱢᱮᱱᱟᱭ ᱦᱚᱛᱮᱡ ᱛᱮᱜᱮ ᱛᱮᱦᱮᱧ ᱦᱚᱸ ᱡᱮ ᱨᱮᱞ ᱨᱳᱠᱳ, ᱰᱟᱦᱟᱨ ᱪᱟᱠᱟ, ᱩᱢᱩᱠ ᱛᱩᱥᱩᱠ ᱠᱚ ᱠᱚᱨᱟᱣ ᱫᱟᱲᱮᱭᱟᱜ᱾ ᱚᱸᱰᱮ ᱜᱮᱛᱚ ᱫᱤᱪᱟᱨᱤᱛᱟ᱾ ᱨᱟᱡᱽᱡᱚ ᱥᱚᱨᱠᱟᱨ ᱥᱟᱱᱛᱟᱲ ᱡᱚᱠᱷᱚᱱ ᱠᱚ ᱟᱱᱫᱳᱞᱚᱱ ᱮᱫᱟ, ᱠᱮᱥ ᱠᱟᱵᱟᱨᱤ ᱠᱚ ᱡᱚᱢ ᱠᱮᱫᱟ, 18 ᱥᱟᱞ ᱨᱮᱠᱚ ᱡᱚᱢ ᱟᱠᱟᱫᱟ, ᱵᱟᱲᱟᱭ ᱜᱮᱭᱟ ᱵᱚᱱ᱾ ᱛᱟᱦᱞᱮ ᱚᱱᱟ ᱯᱚᱨᱮ ᱢᱟᱱᱮ ᱨᱮᱞ ᱨᱳᱠᱳ ᱮᱢᱟᱱ ᱛᱮᱢᱟᱱ ᱠᱚ ᱥᱟᱱᱛᱟᱲ ᱥᱮ ᱟᱹᱫᱤᱵᱟᱹᱥᱤ ᱠᱚ ᱮᱴᱟᱜ ᱜᱟᱛᱟᱠ ᱨᱮᱱ ᱫᱚ ᱵᱟᱠᱚ ᱠᱚᱨᱟᱣ ᱮᱫᱟ᱾ ᱠᱟᱨᱚᱱ ᱦᱩᱭᱩᱜ ᱠᱟᱱᱟ, ᱚᱱᱟ ᱨᱮᱫᱚ ᱱᱤᱭᱚᱢ ᱠᱟᱹᱱᱩᱱ ᱢᱮᱱᱟᱜᱼᱟ, ᱟᱹᱰᱤ ᱩᱛᱟᱹᱨ ᱠᱤᱪᱷᱩ ᱢᱮᱱᱟᱜ ᱜᱮᱭᱟ᱾ ᱞᱟᱦᱟᱛᱮ ᱡᱩᱫᱤᱭᱳ ᱨᱮᱞ ᱨᱳᱠᱳ ᱢᱤᱫ ᱵᱟᱨ ᱜᱷᱚᱱᱴᱟ ᱠᱚᱨᱟᱣ ᱦᱩᱭ ᱠᱟᱱᱟ, ᱱᱤᱛᱚᱜ ᱫᱚ ᱟᱨ ᱨᱟᱡᱽᱡᱚ ᱥᱚᱨᱠᱟᱨ ᱦᱚᱛᱮᱡ ᱛᱮ ᱫᱤᱱ ᱠᱟᱞᱚᱢ ᱦᱚᱞ ᱠᱟᱞᱚᱢ ᱱᱩᱠᱩ ᱠᱩᱲᱢᱤ ᱠᱚ ᱚᱱᱛᱚᱛᱚ ᱢᱤᱫ ᱵᱟᱨ ᱜᱷᱚᱱᱴᱟ ᱫᱚ ᱵᱟᱝ, ᱟᱹᱰᱤ ᱜᱷᱚᱱᱴᱟ ᱫᱷᱟᱹᱨᱤᱡ ᱠᱚ ᱚᱵᱚᱨᱳᱫᱷ ᱫᱟᱲᱮ ᱠᱟᱣᱫᱟ᱾ ᱚᱥᱤᱠᱟᱹᱨ ᱨᱮᱭᱟᱜ ᱪᱮᱫ ᱦᱚᱸ ᱵᱟᱹᱱᱩᱜᱼᱟ᱾ ᱠᱟᱨᱚᱱ ᱫᱚ ᱦᱩᱭᱩᱜ ᱠᱟᱱᱟ, ᱠᱮᱱᱫᱨᱚ ᱥᱚᱨᱠᱟᱨ, ᱨᱟᱡᱽᱡᱚ ᱥᱚᱨᱠᱟᱨᱟᱜ ᱢᱚᱛᱚᱛ ᱡᱩᱫᱤ ᱵᱟᱝ ᱛᱟᱦᱮᱸ ᱠᱚᱜᱼᱟ, ᱨᱮᱞ ᱞᱮᱠᱟᱱᱟᱜ ᱢᱤᱫᱴᱟᱝ ᱫᱚᱯᱛᱚᱨ, ᱡᱟᱦᱟᱸ ᱫᱚ 1 ᱥᱮᱠᱮᱱᱰ, 1 ᱢᱤᱱᱤᱴ ᱨᱮᱭᱟᱜ ᱡᱟᱦᱟᱸ ᱫᱟᱢ ᱢᱮᱱᱟᱜᱼᱟ, ᱡᱟᱦᱟᱸ ᱫᱚ ᱵᱷᱟᱨᱚᱛ ᱨᱮᱭᱟᱜ ᱨᱮᱞ ᱯᱚᱨᱤᱥᱮᱵᱟ ᱢᱟᱨᱟᱝ ᱯᱚᱨᱤᱥᱮᱵᱟ, ᱱᱟᱜᱚᱨᱤᱠ, ᱱᱚᱣᱟ ᱫᱚ ᱢᱳᱣᱞᱤᱠ ᱚᱫᱷᱤᱠᱟᱨ ᱦᱚᱨᱚᱱ ᱨᱮᱭᱟᱜ ᱢᱤᱫᱴᱟᱝ ᱠᱟᱨᱵᱟᱨ ᱦᱩᱭᱩᱜ ᱠᱟᱱᱟ, ᱚᱱᱟ ᱵᱤᱨᱩᱫᱽ ᱨᱮ ᱪᱮᱫ ᱦᱚᱸ ᱵᱟᱠᱚ ᱨᱚᱲ ᱮᱫᱟ᱾ ᱦᱚᱞᱟᱭᱱᱟ ᱦᱟᱭᱠᱳᱨᱴ ᱨᱮ ᱦᱚᱞᱟ ᱨᱟᱭ ᱮ ᱮᱢ ᱟᱠᱟᱫᱟ, ᱵᱟᱲᱟᱭ ᱠᱚᱢ ᱵᱮᱥᱤ ᱵᱚᱱ ᱵᱟᱲᱟᱭ ᱜᱮᱭᱟ ᱡᱮ ᱱᱚᱣᱟ ᱫᱚ ᱚᱯᱚᱨᱟᱫᱷ ᱠᱟᱱᱟ ᱢᱮᱱᱛᱮ, ᱵᱟᱹᱲᱤᱡ ᱠᱟᱹᱢᱤ ᱠᱟᱱᱟ ᱢᱮᱱᱛᱮ᱾ ᱮᱵᱚᱝ ᱥᱟᱶ ᱥᱟᱶ ᱛᱮᱜᱮ ᱯᱩᱨᱩᱞᱤᱭᱟᱹ ᱡᱮᱞᱟ ᱚᱯᱷᱤᱥ ᱨᱮᱱ ᱮᱥᱯᱤ ᱚᱨᱛᱷᱟᱛ ᱯᱩᱞᱤᱥ ᱥᱩᱯᱟᱨ, ᱩᱱᱤ ᱦᱚᱞᱟ ᱢᱤᱴ ᱟᱠᱟᱫᱟᱭ, ᱥᱟᱝᱵᱟᱫᱤᱠ ᱥᱚᱱᱢᱮᱞᱚᱱ ᱟᱠᱟᱫᱟᱭ, ᱞᱟᱹᱭ ᱟᱠᱟᱫᱟᱭ, ᱱᱮᱦᱚᱨ ᱟᱠᱟᱫᱟᱭ, ᱡᱚᱦᱟᱨ ᱟᱠᱟᱫᱟᱭ, ᱮᱵᱚᱝ ᱱᱟᱜᱚᱨᱤᱠ ᱢᱚᱧᱪᱚ ᱠᱷᱚᱱ ᱠᱚ ᱤᱭᱟᱹ ᱠᱟᱫᱟ, ᱚᱯᱳᱡ ᱟᱠᱟᱫᱟ, ᱚᱨᱛᱷᱟᱛ ᱵᱤᱨᱳᱫᱷᱤᱛᱟ ᱟᱠᱟᱫᱟ ᱠᱚ ᱡᱮ ᱚᱱᱛᱮ ᱫᱚ ᱯᱩᱡᱟᱹ ᱞᱟᱦᱟᱨᱮ ᱱᱚᱣᱟ ᱫᱚ ᱴᱷᱤᱠ ᱵᱟᱝ ᱠᱟᱱ ᱛᱟᱠᱚᱣᱟ, ᱦᱚᱲ ᱦᱮᱨᱮᱥᱢᱮᱱᱴ ᱠᱟᱛᱮ ᱮᱢᱟᱱ ᱛᱮᱢᱟᱱ ᱠᱚᱨᱟᱣ ᱮᱫᱟ ᱠᱚ᱾ ᱛᱮᱦᱮᱧ ᱦᱚᱸᱠᱚ ᱠᱚᱨᱟᱣ ᱮᱫᱟ, ᱵᱤᱵᱷᱤᱱᱱᱚ ᱡᱟᱭᱜᱟ ᱨᱮ ᱵᱤᱨᱳᱫᱷᱤᱛᱟ ᱮᱫᱟ ᱠᱚ᱾ ᱟᱫᱚ ᱱᱚᱝᱠᱟᱛᱮ ᱥᱟᱱᱟᱢ ᱢᱟᱹᱱᱢᱤ ᱡᱮ ᱦᱤᱞᱳᱜ ᱠᱚ ᱵᱩᱡᱟ ᱚᱠᱟᱴᱟᱜ ᱫᱚ ᱴᱷᱤᱠ, ᱚᱠᱟᱴᱟᱜ ᱫᱚ ᱵᱮᱴᱷᱤᱠ, ᱟᱨ ᱠᱤᱪᱷᱩ ᱦᱚᱲ ᱛᱚ ᱥᱟᱵᱷᱟᱵᱤᱠ ᱵᱷᱟᱵᱮ ᱥᱟᱱᱛᱤ ᱥᱨᱤᱝᱠᱷᱚᱞᱟ ᱵᱷᱟᱨᱚᱛᱵᱚᱨᱥᱚ ᱡᱟᱛᱮ ᱠᱚᱨᱮ ᱦᱩᱭᱩᱜᱼᱟ ᱥᱮ ᱯᱚᱥᱪᱤᱢ ᱵᱟᱝᱞᱟ ᱨᱮ ᱡᱟᱛᱮ ᱚᱥᱟᱱᱛᱤ ᱥᱨᱤᱥᱴᱤᱜᱼᱟ, ᱱᱚᱣᱟ ᱠᱚ ᱪᱮᱥᱴᱟᱭ ᱜᱮᱭᱟ, ᱥᱟᱵᱷᱟᱵᱤᱠ᱾ ᱠᱤᱪᱷᱩ ᱦᱚᱲ ᱫᱚ ᱱᱤᱨᱞᱤᱯᱛᱚ, ᱢᱟᱱᱮ ᱥᱟᱺᱜᱤᱧ ᱠᱷᱚᱱ ᱠᱚᱭᱚᱜ ᱠᱟᱛᱮ ᱢᱚᱡᱟ ᱠᱚ ᱧᱮᱞ ᱮᱫᱟ᱾ ᱨᱟᱡᱽᱱᱤᱛᱤ ᱦᱚᱲ ᱠᱚᱠᱚ ᱢᱮᱱᱫᱟ, ᱫᱟᱜ ᱠᱚ ᱢᱟᱯ ᱮᱫᱟ, ᱢᱟᱱᱮ ᱛᱤᱱᱟᱹᱜ ᱫᱟᱜ ᱦᱩᱭᱩᱜ ᱠᱟᱱᱟ, ᱫᱮᱠᱷᱟ ᱡᱟᱠ ᱠᱤ ᱦᱚᱭ, ᱢᱟᱱᱮ ᱠᱩᱲᱢᱤ ᱢᱟᱦᱟᱛᱚ ᱵᱷᱳᱴ ᱵᱮᱯᱟᱨ ᱢᱮᱱᱟᱜᱼᱟ, ᱱᱚᱛᱮ ᱟᱹᱫᱤᱵᱟᱹᱥᱤ ᱠᱚᱣᱟᱜ ᱵᱷᱳᱴ ᱵᱮᱯᱟᱨ ᱢᱮᱱᱟᱜᱼᱟ, ᱡᱷᱚᱛᱚ ᱠᱤᱪᱷᱩ ᱜᱮ ᱢᱤᱫᱴᱟᱝ ᱠᱚ ᱩᱭᱦᱟᱹᱨ ᱵᱷᱟᱵᱽᱱᱟᱭᱟ, ᱡᱟᱨ ᱯᱷᱚᱞᱮ ᱱᱚᱝᱠᱟ ᱟᱞᱜᱟ ᱠᱚ ᱮᱢ ᱮᱫᱟ᱾ ᱫᱮᱠᱷᱟ ᱡᱟᱠ, ᱧᱮᱞ ᱦᱩᱭ ᱞᱮᱱ ᱜᱮ ᱜᱟᱯᱟ ᱪᱮᱫ ᱦᱩᱭᱩᱜ ᱠᱟᱱᱟ᱾ ᱢᱮᱱᱠᱷᱟᱱ ᱟᱨᱦᱚᱸ ᱱᱚᱣᱟ ᱠᱩᱠᱞᱤ ᱨᱟᱠᱟᱵᱟ ᱜᱚᱢᱠᱮ, ᱱᱟᱦᱟᱜ ᱚᱠᱛᱚ ᱨᱮ ᱡᱮᱦᱮᱛᱩ ᱥᱩᱯᱨᱤᱢ ᱠᱳᱨᱴ ᱨᱮ ᱫᱟᱨᱚᱥᱛᱷᱚ ᱠᱟᱛᱮ ᱨᱮᱦᱚᱸ ᱟᱞᱚ ᱚᱱᱠᱟ ᱟᱠᱚᱣᱟᱜ ᱰᱚᱠᱩᱢᱮᱱᱴ ᱥᱟᱶ ᱥᱟᱶᱛᱮ ᱚᱱᱠᱟ ᱞᱮᱠᱟ ᱥᱟᱹᱵᱩᱛ ᱵᱟᱝ ᱠᱚ ᱩᱫᱩᱜ ᱫᱟᱲᱮ ᱟᱠᱟᱫ ᱛᱮ ᱚᱸᱰᱮ ᱠᱷᱚᱱ ᱦᱚᱸ ᱟᱠᱚ ᱠᱚ ᱨᱩᱣᱟᱹᱲ ᱟᱠᱟᱱᱟ, ᱛᱟᱦᱚᱞᱮ ᱯᱚᱥᱪᱤᱢ ᱵᱟᱝᱞᱟ ᱥᱟᱶ ᱥᱟᱶᱛᱮ ᱡᱷᱟᱲᱠᱷᱚᱸᱰ ᱟᱨ ᱩᱲᱤᱥᱥᱟ ᱡᱟᱦᱟᱸᱭ ᱢᱟᱦᱛᱚ ᱢᱤᱱᱤᱥᱴᱟᱨ ᱠᱚ ᱢᱮᱱᱟᱜ ᱠᱚ, ᱮᱢᱮᱞᱮ ᱦᱩᱭᱮᱱ, ᱮᱢᱯᱤ ᱦᱩᱭᱮᱱ, ᱱᱩᱠᱩ ᱠᱚᱦᱚᱸ ᱱᱮᱣᱛᱟᱭᱮᱫ ᱠᱚᱣᱟ ᱠᱚ ᱟᱨ ᱥᱟᱱᱟᱢ ᱨᱮᱞ ᱴᱷᱮᱠᱟ ᱥᱮ ᱨᱮᱞ ᱴᱷᱮᱠᱟ ᱱᱚᱝᱠᱟᱱ ᱠᱟᱹᱢᱤ ᱦᱚᱨᱟ ᱨᱮ, ᱨᱮᱞ ᱨᱳᱰ ᱪᱟᱠᱟ ᱡᱟᱢ ᱠᱟᱹᱢᱤ ᱦᱚᱨᱟ ᱨᱮ ᱱᱩᱠᱩ ᱠᱩᱲᱢᱤ ᱟᱨ ᱵᱟᱝᱢᱟ ᱠᱩᱲᱵᱤ ᱠᱚᱣᱟᱜ ᱟᱱᱫᱳᱞᱚᱱ ᱨᱮ ᱱᱮᱣᱛᱟ ᱠᱟᱛᱮ ᱱᱩᱠᱩ ᱦᱚᱸᱠᱚ ᱥᱚᱦᱚᱨ ᱥᱮᱴᱮᱨᱚᱜ ᱠᱟᱱᱟ᱾ ᱛᱟᱦᱚᱞᱮ ᱱᱩᱠᱩ ᱦᱩᱱᱟᱹᱝ ᱡᱩᱫᱤ ᱮᱥᱴᱤ ᱵᱟᱝ ᱠᱚ ᱛᱟᱦᱮᱸ ᱠᱟᱱᱟ ᱥᱮᱫᱟᱭ, ᱛᱟᱦᱚᱞᱮ ᱱᱩᱠᱩ ᱢᱤᱱᱤᱥᱴᱟᱨ ᱠᱚᱣᱟᱜ ᱦᱚᱸ ᱚᱱᱠᱟ ᱞᱮᱠᱟ ᱟᱭ ᱩᱢᱟᱹᱱ ᱨᱮᱱᱟᱜ ᱞᱟᱹᱠᱛᱤ ᱢᱮᱱᱟᱜᱼᱟ ᱥᱮ᱾ ᱦᱮᱨᱮᱥᱢᱮᱱᱴ ᱠᱟᱛᱮ ᱦᱚᱸ ᱟᱞᱮ ᱡᱚᱠᱷᱚᱱ ᱵᱟᱞᱮ ᱧᱟᱢ ᱮᱫᱟ ᱮᱥᱴᱤ ᱡᱩᱲᱩ, ᱛᱟᱦᱚᱞᱮ ᱱᱚᱣᱟ ᱨᱮ ᱟᱞᱮ ᱥᱚᱦᱚᱨ ᱥᱮᱴᱮᱨ ᱠᱟᱛᱮ ᱱᱚᱝᱠᱟ ᱞᱮᱠᱟᱱ ᱚᱵᱚᱨᱳᱫᱷ ᱠᱟᱹᱢᱤ ᱦᱚᱨᱟ ᱥᱟᱹᱠᱷᱤ ᱥᱚᱵᱷᱟ ᱠᱟᱛᱮ ᱟᱞᱮᱭᱟᱜ ᱞᱟᱵᱷ ᱫᱚ ᱚᱠᱟᱨᱮ? ᱛᱟᱦᱚᱞᱮ ᱱᱩᱠᱩ ᱠᱚᱣᱟᱜ ᱦᱚᱸ ᱢᱟᱱᱮ ᱱᱚᱝᱠᱟ ᱞᱮᱠᱟ ᱮᱥᱴᱤ ᱡᱩᱲᱩ ᱵᱟᱝ ᱧᱟᱢ ᱠᱟᱛᱮ ᱨᱮᱦᱚᱸ ᱱᱩᱠᱩ ᱠᱚ ᱚᱠᱟ ᱞᱮᱠᱟᱨᱮ ᱩᱱᱠᱩ ᱟᱠᱚᱨᱮᱱ ᱜᱟᱛᱮ ᱜᱟᱶᱛᱟ ᱟᱨ ᱵᱟᱝᱢᱟ ᱟᱠᱚᱨᱮᱱ ᱡᱟᱦᱟᱸᱭ ᱵᱚᱠᱚ ᱵᱚᱭᱦᱟ ᱢᱮᱱᱟᱜ ᱠᱚᱣᱟ ᱟᱠᱚ ᱜᱟᱛᱟᱠ ᱨᱮᱱ, ᱩᱱᱠᱩ ᱚᱠᱟ ᱞᱮᱠᱟᱨᱮ ᱩᱱᱠᱩ ᱜᱚᱲᱚ ᱠᱚ ᱮᱢᱟ ᱠᱚ ᱠᱟᱱᱟ? ᱱᱚᱣᱟ ᱢᱟ ᱮᱠᱟᱞ ᱢᱤᱛᱷᱭᱟ ᱜᱮᱭᱟ, ᱛᱤᱥ ᱨᱮᱦᱚᱸ ᱵᱟᱝ ᱦᱩᱭᱩᱜ ᱛᱟᱠᱚᱣᱟ᱾ ᱱᱚᱝᱠᱟ ᱞᱮᱠᱟᱜᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱥᱚᱦᱮᱫ ᱠᱚᱠᱚ ᱫᱟᱹᱵᱤᱭᱮᱫᱟ᱾ ᱛᱟᱦᱚᱞᱮ ᱠᱩᱠᱞᱤ ᱫᱚ ᱱᱤᱭᱟᱹ, ᱪᱮᱫᱟᱜ, ᱪᱮᱫ ᱠᱷᱟᱹᱛᱤᱨ ᱜᱮ ᱱᱩᱠᱩ ᱠᱚᱦᱚᱸ ᱠᱚ ᱜᱚᱲᱚᱜ ᱠᱟᱱᱟ? ᱟᱠᱚ ᱢᱟᱠᱚ ᱵᱟᱲᱟᱭᱟ ᱟᱞᱮ ᱛᱤᱥ ᱨᱮᱦᱚᱸ ᱵᱟᱝᱞᱮ ᱧᱟᱢᱟ᱾ ᱛᱟᱦᱚᱞᱮ ᱱᱚᱣᱟ ᱛᱚ ᱢᱤᱫᱴᱟᱝ ᱢᱟᱨᱟᱝ ᱠᱩᱠᱞᱤ ᱨᱟᱠᱟᱵ ᱜᱮᱭᱟ᱾ ᱪᱮᱫᱟᱜ ᱥᱮ ᱯᱚᱥᱪᱤᱢ ᱵᱟᱝᱞᱟ ᱨᱮ ᱚᱱᱠᱟ 38 ᱜᱚᱴᱟᱝ ᱢᱤᱱᱤᱥᱴᱟᱨ ᱠᱚ ᱦᱚᱦᱚ ᱟᱠᱟᱫ ᱠᱚᱣᱟ, ᱢᱟᱱᱮ ᱩᱲᱤᱥᱥᱟ, ᱡᱷᱟᱲᱠᱷᱚᱸᱰ, ᱵᱟᱝᱜᱟᱞ ᱢᱮᱥᱟ ᱠᱟᱛᱮ᱾ ᱯᱚᱥᱪᱤᱢ ᱵᱟᱝᱞᱟ ᱠᱷᱚᱱ ᱡᱚᱭᱚᱱᱛᱤ ᱢᱟᱦᱟᱛᱚ ᱠᱚ ᱦᱚᱦᱚ ᱟᱠᱟᱫᱮᱭᱟ ᱮᱢᱯᱤ, ᱵᱚᱞᱨᱟᱢᱯᱩᱨ ᱠᱷᱚᱱ ᱵᱟᱱᱮᱥᱚᱨ ᱢᱟᱦᱟᱛᱚ ᱠᱚ ᱦᱚᱦᱚ ᱟᱠᱟᱫᱮᱭᱟ, ᱱᱚᱝᱠᱟ ᱞᱮᱠᱟ ᱟᱭᱢᱟ ᱜᱮ ᱢᱮᱱᱟᱜ ᱠᱚᱣᱟ᱾ ᱛᱟᱦᱚᱞᱮ ᱱᱚᱣᱟ ᱦᱚᱸᱛᱚ ᱢᱟᱨᱟᱝ ᱠᱩᱠᱞᱤ ᱨᱟᱠᱟᱵᱟ ᱛᱚ᱾ ᱦᱮᱸ, ᱠᱟᱨᱚᱱ ᱦᱩᱭᱩᱜ ᱠᱟᱱᱟ, ᱥᱟᱵᱷᱟᱵᱤᱠ ᱡᱷᱚᱛᱚ ᱦᱚᱲ ᱜᱮ ᱚᱱᱟ ᱫᱚᱵᱚᱱ ᱠᱷᱚᱡᱚᱜᱼᱟ, ᱡᱟᱹᱛᱤ ᱥᱮᱱᱴᱤᱢᱮᱱᱴᱟᱞ, ᱢᱟᱱᱮ ᱟᱢᱟᱜ ᱩᱯᱨᱩᱢ, ᱟᱢ ᱡᱟᱦᱟᱸ ᱡᱟᱭᱜᱟ ᱠᱷᱚᱱᱮᱢ ᱦᱮᱡ ᱟᱠᱟᱱᱟ, ᱵᱤᱞᱚᱝ ᱮᱫᱟ, ᱟᱢ ᱯᱷᱤᱰᱵᱮᱠ ᱴᱩ ᱥᱳᱥᱟᱭᱴᱤ, ᱱᱚᱣᱟ ᱛᱷᱟᱠᱟ ᱩᱪᱤᱛ᱾ ᱚᱱᱟ ᱞᱮᱠᱟ ᱛᱮᱜᱮ ᱮᱢᱮᱞᱮ ᱮᱢᱯᱤ ᱠᱚ ᱪᱤᱴᱷᱤ ᱠᱟᱫ ᱠᱚᱣᱟ, ᱜᱚᱲᱚ ᱠᱚ ᱠᱷᱚᱡ ᱟᱠᱟᱫᱟ᱾ ᱢᱮᱱᱠᱷᱟᱱ ᱵᱚᱭᱦᱟ, ᱱᱚᱣᱟ ᱞᱟᱦᱟ ᱨᱮᱦᱚᱸ ᱧᱮᱞ ᱟᱠᱟᱱᱟ ᱡᱮ ᱮᱢᱮᱞᱮ ᱮᱢᱯᱤ ᱠᱚᱫᱚ ᱡᱟᱥᱴ ᱠᱚ ᱪᱟᱞᱟᱣ ᱠᱟᱱᱟ, ᱟᱵᱚ ᱠᱩᱴᱩᱢ ᱢᱟᱱᱮ ᱢᱤᱫ ᱜᱮᱭᱟᱵᱚᱱ, ᱡᱷᱚᱛᱚ ᱜᱮᱭᱟᱵᱚᱱ, ᱟᱵᱚᱨᱮᱱ ᱮᱢᱮᱞᱮ ᱮᱢᱯᱤ ᱠᱚ ᱞᱮᱠᱟ ᱟᱨᱠᱤ, ᱟᱵᱚ ᱜᱮ ᱡᱷᱚᱛᱚ᱾ ᱢᱮᱱᱠᱷᱟᱱ ᱵᱟᱥᱛᱚᱵ ᱨᱮᱫᱚ ᱩᱱᱠᱩ ᱫᱚ ᱜᱚᱲᱚ ᱨᱮᱫᱚ ᱵᱟᱹᱱᱩᱜ ᱠᱚᱣᱟ᱾ ᱠᱟᱨᱚᱱ ᱦᱩᱭᱩᱜ ᱠᱟᱱᱟ, ᱡᱷᱚᱛᱚ ᱜᱮ ᱨᱟᱡᱽᱱᱤᱛᱤ ᱨᱮᱭᱟᱜ ᱠᱷᱮᱞ ᱮᱫᱟ ᱠᱚ ᱩᱱᱠᱩ ᱫᱚ᱾ ᱛᱟᱛᱮ ᱱᱤᱡᱮᱨᱮᱱ ᱟᱵᱚ ᱥᱟᱱᱛᱟᱲ ᱡᱟᱹᱛᱤᱢ ᱦᱩᱭᱩᱜ, ᱮᱥᱴᱤ ᱮᱢᱮᱞᱮ ᱮᱢᱯᱤ ᱠᱚ ᱦᱩᱭᱩᱜ, ᱟᱨ ᱢᱟᱦᱟᱛᱚ ᱨᱮᱱ ᱥᱮ ᱠᱩᱲᱵᱤ ᱨᱮᱱ ᱡᱩᱫᱤ ᱮᱢᱮᱞᱮ ᱮᱢᱯᱤ ᱠᱚ ᱦᱩᱭᱩᱜ, ᱱᱚᱣᱟ ᱫᱚ ᱡᱷᱚᱛᱚ ᱠᱷᱮᱞ ᱠᱟᱱᱟ᱾ ᱠᱟᱨᱚᱱ ᱫᱚ ᱦᱩᱭᱩᱜ ᱠᱟᱱᱟ, ᱟᱠᱚ ᱜᱨᱟᱥᱨᱩᱴ ᱚᱨᱛᱷᱟᱛ ᱯᱟᱵᱽᱞᱤᱠ ᱴᱷᱮᱱ ᱠᱚ ᱩᱫᱩᱜᱚᱜ ᱠᱟᱱᱟ, ᱟᱢᱟᱫᱮᱨ ᱛᱳᱢᱟᱨ ᱯᱟᱥᱮ ᱟᱪᱷᱤ᱾ ᱟᱨᱮ ᱵᱷᱟᱹᱭ, ᱡᱟᱦᱟᱸ ᱯᱟᱥᱮ ᱟᱪᱷᱤ, ᱥᱯᱚᱴ ᱨᱮ ᱵᱟᱝ ᱪᱟᱞᱟᱣ ᱠᱟᱛᱮ ᱵᱤᱫᱷᱟᱱ ᱥᱚᱵᱷᱟ ᱨᱮ ᱪᱮᱪᱟᱜ ᱢᱮᱥᱮ, ᱥᱮ ᱞᱳᱠ ᱥᱚᱵᱷᱟ ᱨᱮ ᱪᱮᱪᱟᱜ ᱢᱮᱥᱮ, ᱚᱱᱟ ᱞᱟᱹᱜᱤᱫ ᱯᱮ ᱪᱟᱞᱟᱣ ᱠᱟᱱᱟ, ᱩᱠᱩᱨ ᱚᱱᱟ ᱨᱮᱛᱚ ᱠᱟᱛᱷᱟ ᱵᱟᱠᱚ ᱨᱚᱲ ᱮᱫᱟ᱾ ᱟᱨ ᱱᱚᱰᱮ ᱫᱚ ᱠᱟᱸᱫᱮ ᱠᱟᱸᱫ ᱨᱮᱠᱮ, ᱚᱨᱛᱷᱟᱛ ᱢᱟᱱᱮ ᱢᱟ ᱦᱟᱹᱲᱩᱵ ᱠᱟᱛᱮ, ᱦᱮᱸ, ᱟᱯᱮ ᱡᱟᱹᱛ ᱠᱟᱹᱱᱟᱹᱧ, ᱤᱧ ᱦᱚᱸ ᱵᱷᱟᱜᱮ ᱠᱟᱱᱟ, ᱚᱵᱷᱤᱱᱚᱭ᱾ ᱱᱚᱣᱟ ᱠᱚᱫᱚ ᱮᱠᱵᱟᱨᱮ ᱯᱩᱨᱟᱹ ᱚᱵᱷᱤᱱᱚᱭ ᱪᱷᱟᱲᱟ ᱪᱮᱫ ᱦᱚᱸ ᱵᱟᱹᱧ ᱢᱚᱱᱮᱭᱮᱫᱟ᱾ ᱟᱨ ᱢᱤᱫᱴᱟᱝ ᱨᱟᱹᱥᱠᱟᱹ ᱨᱮᱭᱟᱜ ᱠᱷᱚᱵᱚᱨ ᱫᱚ ᱦᱩᱭᱩᱜ ᱠᱟᱱᱟ, ᱜᱟᱯᱟ ᱨᱟᱸᱪᱤ ᱨᱮᱭᱟᱜ ᱨᱟᱡᱽᱫᱷᱟᱱᱤ, ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮ ᱜᱟᱯᱟ ᱨᱟᱡᱽᱡᱚᱯᱟᱞ ᱥᱚᱸᱜᱮ ᱧᱮᱯᱮᱞᱟ, ᱮᱵᱚᱝ ᱱᱩᱠᱩ ᱵᱤᱨᱩᱫᱽ ᱨᱮ ᱜᱟᱯᱟ ᱫᱷᱚᱨᱱᱟ ᱢᱚᱧᱪᱚ ᱦᱩᱭᱩᱜ ᱠᱟᱱ ᱛᱟᱠᱚᱣᱟ᱾ ᱥᱟᱶ ᱥᱟᱶᱛᱮ ᱯᱚᱥᱪᱤᱢ ᱵᱟᱝᱞᱟ United Forum of All Adivasi Organization ᱦᱚᱸᱠᱚ ᱱᱮᱣᱛᱟ ᱟᱠᱟᱫᱮᱭᱟ᱾ ᱟᱫᱚ ᱟᱵᱚᱨᱮᱱ ᱠᱚᱲᱟ ᱠᱚᱦᱚᱸ ᱠᱚ ᱪᱟᱞᱟᱜᱼᱟ ᱚᱸᱰᱮ ᱯᱨᱚᱛᱤᱱᱤᱫᱷᱤ ᱞᱮᱠᱟᱛᱮ᱾ ᱤᱧ ᱫᱚ ᱠᱟᱹᱴᱤᱡ ᱥᱚᱨᱤᱨ ᱠᱷᱟᱨᱟᱯ ᱦᱚᱛᱮᱡ ᱛᱮ ᱵᱟᱹᱧ ᱪᱟᱞᱟᱣ ᱫᱟᱲᱮᱭᱟᱜ ᱠᱟᱱᱟ᱾ ᱟᱨ ᱛᱮᱦᱮᱧ ᱠᱚ ᱩᱰᱩᱠᱚᱜ ᱠᱟᱱᱟ, ᱦᱚᱞᱟ ᱜᱮ ᱧᱤᱫᱟᱹ ᱜᱟᱞᱢᱟᱨᱟᱣ ᱦᱩᱭ ᱠᱟᱱᱟ, ᱞᱟᱹᱭ ᱠᱟᱜ ᱠᱚᱣᱟᱹᱧ, ᱯᱩᱨᱩᱞᱤᱭᱟᱹ ᱠᱷᱚᱱ ᱠᱤᱪᱷᱩ ᱠᱚᱲᱟ ᱠᱚ ᱪᱟᱞᱟᱜᱼᱟ, ᱱᱚᱛᱮ ᱯᱚᱥᱪᱤᱢ ᱵᱚᱨᱫᱷᱚᱢᱟᱱ ᱠᱷᱚᱱ ᱠᱚ ᱠᱤᱪᱷᱩ ᱠᱚᱲᱟ ᱪᱟᱞᱟᱜᱼᱟ᱾ ᱠᱟᱨᱚᱱ ᱚᱸᱰᱮ ᱥᱟᱝᱵᱟᱫᱤᱠ ᱥᱚᱱᱢᱮᱞᱚᱱ ᱨᱮ ᱟᱵᱚ ᱵᱮᱝᱜᱚᱞ ᱠᱷᱚᱱ ᱠᱩᱲᱢᱤ ᱵᱤᱨᱳᱫᱷ ᱪᱮᱫ ᱞᱮᱠᱟ ᱵᱚᱱ ᱠᱚᱨᱟᱣ ᱠᱟᱫᱟ, ᱪᱮᱫ ᱱᱤᱛᱚᱜ ᱫᱷᱟᱹᱨᱤᱡ ᱛᱮ ᱚᱱᱟ ᱠᱚ ᱠᱷᱚᱡᱚᱜ ᱠᱟᱱᱟ ᱟᱠᱚ᱾ ᱢᱟᱱᱮ ᱠᱩᱲᱢᱤ ᱵᱤᱨᱳᱫᱷ, ᱚᱱᱟ ᱨᱮᱞ ᱪᱟᱠᱟ, ᱰᱟᱦᱟᱨ ᱪᱟᱠᱟ, ᱱᱚᱜᱼᱚᱭ ᱡᱮ ᱱᱚᱣᱟ ᱨᱮᱭᱟᱜ ᱵᱤᱨᱳᱫᱷᱤᱛᱟ ᱠᱟᱛᱮ ᱡᱷᱟᱲᱠᱷᱚᱸᱰ ᱨᱮ ᱦᱩᱭᱩᱜ ᱠᱟᱱᱟ, ᱡᱷᱚᱛᱚ ᱯᱚᱱᱚᱛ ᱨᱮᱜᱮ, ᱩᱲᱤᱥᱥᱟ ᱨᱮ ᱦᱩᱭᱩᱜ ᱠᱟᱱᱟ, ᱡᱷᱟᱲᱠᱷᱚᱸᱰ ᱨᱮ, ᱵᱮᱝᱜᱚᱞ ᱨᱮ ᱦᱩᱭᱩᱜ ᱠᱟᱱᱟ᱾ ᱟᱫᱚ ᱚᱱᱟᱜᱮ ᱢᱤᱫᱴᱟᱝ ᱯᱷᱳᱨᱟᱢ ᱠᱚ ᱡᱩᱛ ᱞᱟᱹᱜᱤᱫ ᱠᱟᱱᱟ, ᱡᱷᱚᱛᱚ ᱦᱚᱲ ᱜᱚᱲᱚ ᱜᱚᱯᱚᱲᱚ ᱟᱛᱮ ᱪᱮᱫ ᱞᱮᱠᱟ ᱛᱮᱵᱚᱱ ᱠᱟᱹᱢᱤᱭᱟ, ᱪᱮᱥᱴᱟᱭᱮᱫᱟ ᱠᱚ᱾ ᱠᱟᱹᱢᱤ ᱪᱟᱞᱟᱜ ᱠᱟᱱᱟ᱾ ᱮᱠᱫᱚᱢ ᱜᱚᱢᱠᱮ, ᱢᱮᱱ ᱦᱟᱸᱜ ᱟᱨᱚ ᱠᱩᱠᱞᱤ ᱨᱟᱠᱟᱵᱟ, ᱱᱚᱜᱼᱚᱭ ᱡᱮ ᱱᱚᱝᱠᱟ ᱠᱩᱲᱵᱤ ᱟᱨ ᱵᱟᱝᱢᱟ ᱠᱩᱲᱢᱤ ᱠᱚ ᱤᱫᱤ ᱠᱟᱛᱮ ᱡᱟᱦᱟᱸᱭ ᱜᱮ ᱢᱮᱱᱟᱜ ᱠᱚᱣᱟ ᱥᱟᱱᱛᱟᱞᱤ ᱨᱮᱱ ᱠᱤᱝᱵᱟ ᱟᱹᱫᱤᱵᱟᱹᱥᱤ ᱜᱟᱛᱟᱠ ᱨᱮᱱ ᱱᱤᱭᱩᱡᱽ ᱪᱮᱱᱮᱞ ᱠᱚ ᱟᱨ ᱵᱟᱝᱢᱟ ᱵᱞᱚᱜᱟᱨ ᱠᱚ, ᱱᱩᱠᱩ ᱠᱩᱲᱢᱤ ᱤᱫᱤ ᱠᱟᱛᱮ ᱚᱱᱠᱟ ᱞᱮᱠᱟ ᱟᱠᱚᱣᱟᱜ ᱠᱩᱠᱞᱤ ᱛᱮᱞᱟ ᱥᱮ ᱛᱷᱩᱛᱤ ᱨᱚᱯᱚᱲ ᱠᱚ ᱮᱢ ᱮᱫᱟ, ᱢᱮᱱᱠᱷᱟᱱ ᱱᱚᱣᱟ ᱠᱚ ᱤᱫᱤ ᱠᱟᱛᱮ ᱩᱱᱠᱩ ᱠᱚ ᱱᱩᱠᱩᱣᱟᱜ ᱥᱳᱥᱟᱞ ᱢᱤᱰᱤᱭᱟ ᱵᱮᱱ ᱨᱮᱱᱟᱜ ᱠᱚ ᱠᱩᱨᱩᱢᱩᱴᱩᱭᱮᱫᱟ᱾ ᱱᱚᱣᱟ ᱢᱟ ᱢᱤᱫᱴᱟᱝ ᱥᱟᱱᱟᱢ ᱠᱚᱣᱟᱜ ᱜᱮ ᱟᱢᱟᱜ ᱡᱟᱦᱟᱸ ᱞᱮᱠᱟ ᱦᱚᱠ ᱟᱭᱫᱟᱨ ᱞᱟᱹᱜᱤᱫ ᱟᱱᱫᱳᱞᱚᱱ ᱨᱮᱱᱟᱜ ᱦᱚᱠ ᱟᱭᱫᱟᱨ ᱢᱮᱱᱟᱜ ᱛᱟᱢᱟ ᱜᱚᱱᱚᱛᱟᱱᱛᱨᱤᱠ ᱫᱤᱥᱚᱢ ᱨᱮ, ᱚᱱᱠᱟ ᱞᱮᱠᱟᱜᱮ ᱥᱳᱥᱟᱞ ᱢᱤᱰᱤᱭᱟ ᱨᱮᱦᱚᱸ ᱡᱟᱦᱟᱸᱭ ᱱᱤᱭᱩᱡᱽ ᱪᱮᱱᱮᱞ ᱢᱮᱱᱟᱜ ᱠᱚᱣᱟ ᱠᱤᱝᱵᱟ ᱡᱟᱦᱟᱸᱭ ᱵᱞᱚᱜᱟᱨ ᱢᱮᱱᱟᱜ ᱠᱚᱣᱟ, ᱩᱱᱠᱩ ᱠᱚᱫᱚ ᱟᱠᱚᱣᱟᱜ ᱠᱟᱛᱷᱟ ᱠᱚ ᱫᱚᱦᱚ ᱜᱮ ᱫᱟᱲᱮᱭᱟᱜᱼᱟ᱾ ᱢᱮᱱᱠᱷᱟᱱ ᱱᱚᱝᱠᱟ ᱵᱮᱲᱟ ᱨᱮ ᱱᱚᱝᱠᱟ ᱦᱚᱸ ᱧᱮᱞ ᱟᱠᱟᱱᱟ, ᱟᱹᱫᱤᱵᱟᱹᱥᱤ ᱱᱤᱭᱩᱡᱽ ᱪᱮᱱᱮᱞ ᱟᱨ ᱵᱟᱝᱢᱟ ᱟᱹᱫᱤᱵᱟᱹᱥᱤ ᱵᱞᱚᱜᱟᱨ ᱠᱚ ᱡᱟᱦᱟᱸᱭ ᱠᱚ ᱢᱮᱱᱟᱜ ᱠᱚᱣᱟ, ᱱᱩᱠᱩ ᱡᱟᱹᱛᱤ ᱤᱫᱤ ᱠᱟᱛᱮ ᱠᱤᱝᱵᱟ ᱱᱚᱣᱟ ᱠᱚ ᱥᱟᱛᱟᱢ ᱤᱫᱤ ᱠᱟᱛᱮ ᱨᱚᱲ ᱞᱮᱠᱷᱟᱱ ᱡᱟᱹᱥᱛᱤ ᱠᱟᱭᱛᱮ ᱮᱴᱟᱜ ᱞᱮᱠᱟᱱᱟᱜ ᱢᱤᱫᱴᱟᱝ ᱪᱤᱛᱟᱹᱨ ᱧᱮᱞ ᱧᱟᱢᱚᱜ ᱠᱟᱱᱟ᱾ ᱢᱮᱱᱫᱚ ᱩᱱᱠᱩᱣᱟᱜ ᱪᱮᱱᱮᱞ ᱠᱚᱠᱚ ᱵᱮᱱᱰ ᱮᱜᱼᱟ ᱟᱨ ᱵᱟᱝᱢᱟ ᱥᱴᱨᱟᱭᱤᱠ ᱠᱚ ᱮᱢᱟ ᱠᱚ ᱠᱟᱱᱟ᱾ ᱱᱚᱣᱟ ᱠᱚᱫᱚ ᱪᱮᱫᱟᱜ ᱦᱩᱭᱩᱜ ᱠᱟᱱᱟ? ᱱᱚᱣᱟ ᱢᱟᱲᱟᱝ ᱢᱟ ᱟᱨᱦᱚᱸ ᱡᱟᱹᱛᱤ ᱥᱚᱛᱛᱟ ᱨᱮᱱᱟᱜ ᱟᱭᱢᱟ ᱜᱟᱛᱟᱠᱟᱱ ᱦᱚᱲ ᱜᱮ ᱢᱮᱱᱟᱜ ᱠᱚᱣᱟ, ᱩᱱᱠᱩ ᱤᱫᱤ ᱠᱟᱛᱮ ᱡᱟᱦᱟᱸ ᱛᱤᱱᱟᱹᱜ ᱜᱮ ᱡᱟᱦᱟᱸ ᱞᱮᱠᱟᱱ ᱠᱟᱛᱷᱟᱢ ᱨᱚᱲ, ᱱᱚᱝᱠᱟ ᱞᱮᱠᱟᱱᱟᱜ ᱪᱤᱛᱟᱹᱨ ᱫᱚ ᱛᱤᱥ ᱨᱮᱦᱚᱸ ᱵᱟᱝ ᱧᱮᱞ ᱟᱠᱟᱱᱟ᱾ ᱢᱮᱱᱠᱷᱟᱱ ᱡᱟᱹᱥᱛᱤ ᱠᱟᱭᱛᱮ ᱱᱩᱠᱩ ᱠᱩᱲᱢᱤ ᱟᱨ ᱵᱟᱝᱢᱟ ᱠᱩᱲᱵᱤ ᱠᱚ ᱤᱫᱤ ᱠᱟᱛᱮ ᱜᱮ ᱱᱚᱝᱠᱟ ᱞᱮᱠᱟ ᱥᱟᱛᱟᱢ ᱤᱫᱤ ᱠᱟᱛᱮ ᱪᱟᱨᱪᱟ ᱞᱮᱠᱷᱟᱱ ᱜᱮ ᱦᱚᱭᱛᱳ ᱜᱟᱯᱟ ᱫᱤᱱ ᱱᱩᱭ ᱪᱮᱱᱮᱞ ᱦᱚᱸᱭ ᱵᱮᱱᱰ ᱫᱟᱲᱮᱭᱟᱜᱼᱟ ᱥᱮ ᱵᱮᱱᱰᱮᱭᱟᱠᱚ, ᱱᱚᱝᱠᱟ ᱞᱮᱠᱟ ᱦᱚᱸ ᱚᱠᱛᱚ ᱡᱟᱹᱱᱤᱡ ᱧᱮᱞ ᱧᱟᱢᱚᱜ ᱠᱟᱱᱟ᱾ ᱱᱚᱣᱟ ᱠᱚᱫᱚ ᱪᱮᱫ ᱢᱮᱱ ᱥᱟᱱᱟᱭᱮᱫ ᱠᱚ ᱩᱱᱠᱩᱣᱟᱜ, ᱪᱮᱫᱟᱜ ᱦᱩᱭᱩᱜ ᱠᱟᱱᱟ? ᱚᱠᱛᱚ ᱡᱟᱹᱱᱤᱡ ᱟᱭᱢᱟ ᱦᱚᱲ ᱥᱟᱞᱟᱜ ᱜᱮ ᱱᱚᱝᱠᱟ ᱞᱮᱠᱟ ᱱᱚᱜᱼᱚᱭ ᱢᱮᱱᱫᱚ ᱧᱤᱫᱟᱹ ᱟᱸᱜᱟ ᱞᱮᱠᱷᱟᱱ ᱜᱮ ᱦᱟᱸᱜ ᱟᱠᱚᱣᱟᱜ ᱨᱮᱞ ᱴᱮᱠᱟᱨ ᱢᱮᱱᱟᱜᱼᱟ, ᱱᱚᱣᱟ ᱢᱟᱲᱟᱝ ᱱᱚᱝᱠᱟ ᱞᱮᱠᱟ ᱦᱩᱭᱩᱜ ᱠᱟᱱᱟ᱾ ᱪᱮᱫ ᱛᱟᱠᱚ ᱩᱱᱠᱩᱣᱟᱜ ᱢᱩᱞ ᱩᱫᱽᱫᱮᱥᱥᱚ, ᱪᱮᱫ ᱮ ᱢᱮᱱᱫᱟ? ᱢᱤᱫᱴᱟᱝ ᱠᱟᱛᱷᱟ, ᱥᱳᱥᱟᱞ ᱢᱤᱰᱤᱭᱟ ᱨᱮᱭᱟᱜ ᱫᱟᱲᱮ ᱫᱚ ᱟᱹᱰᱤ ᱠᱮᱴᱮᱡ ᱜᱮᱭᱟ᱾ ᱢᱮᱱᱠᱷᱟᱱ ᱫᱩᱠ ᱨᱮᱭᱟᱜ ᱠᱟᱛᱷᱟ, ᱱᱚᱜᱼᱚᱭ ᱡᱮ ᱥᱟᱝᱵᱟᱫᱤᱠ ᱠᱟᱛᱷᱟ ᱵᱚᱱ ᱨᱚᱲ ᱫᱚ, ᱡᱮ ᱱᱚᱣᱟ ᱠᱚᱫᱚ ᱚᱫᱷᱤᱠᱟᱝᱥᱚ ᱥᱚᱢᱚᱭ ᱜᱮ, ᱚᱫᱷᱤᱠᱟᱝᱥᱚ ᱠᱷᱮᱛᱨᱚ ᱨᱮᱜᱮ ᱥᱤᱨᱫᱟᱲᱟ, ᱚᱨᱛᱷᱟᱛ ᱡᱟᱦᱟᱸ ᱫᱚ ᱵᱚᱦᱚᱜ ᱛᱩᱞ ᱠᱟᱛᱮ ᱞᱟᱹᱭ ᱨᱮᱭᱟᱜ ᱠᱷᱚᱢᱚᱛᱟ ᱢᱤᱫᱴᱟᱝ ᱵᱟᱨᱭᱟ ᱵᱮᱛᱤᱛᱚ ᱵᱟᱹᱱᱩᱜ ᱛᱟᱠᱚᱣᱟ᱾ ᱮᱠ᱾ ᱫᱤᱛᱤᱭᱚ ᱱᱚᱢᱵᱚᱨ ᱦᱩᱭᱩᱜ ᱠᱟᱱᱟ, ᱥᱚᱵ ᱥᱚᱢᱚᱭ ᱢᱤᱫᱴᱟᱝ ᱵᱚᱛᱚᱨ ᱵᱚᱛᱚᱨ ᱛᱮᱠᱚ ᱠᱟᱹᱢᱤᱭᱟ᱾ ᱠᱟᱨᱚᱱ ᱫᱚ ᱦᱩᱭᱩᱜ ᱠᱟᱱᱟ, ᱯᱟᱪᱮᱫ ᱠᱚᱨᱮ ᱜᱮ ᱦᱚᱸ ᱡᱟᱦᱟᱸ ᱠᱟᱛᱷᱟᱢ ᱞᱟᱹᱭ ᱠᱮᱫᱟ ᱡᱮ ᱠᱩᱲᱢᱤ ᱵᱤᱨᱩᱫᱽ ᱨᱮ ᱡᱩᱫᱤ ᱨᱳᱥᱴᱟᱨ ᱤᱧ ᱵᱮᱱᱟᱣ ᱥᱮ ᱡᱟᱦᱟᱱᱟᱜ ᱜᱮ ᱥᱳᱥᱟᱞ ᱢᱤᱰᱤᱭᱟ ᱨᱤᱧ ᱟᱲᱟᱜᱟ, ᱯᱟᱪᱮᱫ ᱦᱩᱢᱠᱤ ᱠᱚ ᱮᱢᱟᱹᱧ, ᱦᱟᱱᱟ ᱠᱚ ᱮᱢᱟᱹᱧ, ᱱᱟᱣᱟ ᱠᱚ᱾ ᱟᱵᱚᱨᱮᱱ ᱱᱩᱠᱩ ᱡᱟᱦᱟᱸ ᱵᱞᱚᱜᱟᱨ ᱠᱚ, ᱱᱩᱠᱩ ᱥᱚᱛ ᱥᱟᱦᱚᱥ ᱵᱟᱹᱱᱩᱜ ᱛᱟᱠᱚᱣᱟ᱾ ᱱᱩᱠᱩ ᱫᱚ ᱥᱩᱫᱷᱩ ᱫᱚ ᱵᱟᱝ, ᱯᱩᱨᱟᱹ ᱮᱠᱵᱟᱨᱮ ᱥᱟᱝᱵᱟᱫᱤᱠᱚᱛᱟ ᱨᱮᱭᱟᱜ ᱱᱤᱭᱚᱢ ᱜᱮ ᱦᱩᱭᱩᱜ ᱠᱟᱱᱟ᱾ ᱢᱟᱱᱮ ᱵᱩᱠ ᱯᱷᱩᱞᱮ ᱢᱤᱫ ᱦᱚᱲ ᱵᱟᱨ ᱦᱚᱲ ᱵᱮᱛᱤᱛᱚ ᱥᱚᱨᱠᱟᱨ ᱵᱤᱨᱩᱫᱷ, ᱡᱟᱹᱛᱤ ᱵᱤᱨᱩᱫᱷ ᱥᱮ ᱯᱚᱫᱽᱫᱷᱚᱛᱤᱜᱚᱛᱚ ᱵᱤᱨᱩᱫᱷ, ᱱᱚᱣᱟ ᱛᱚ ᱤᱧ ᱫᱩᱧ ᱞᱟᱹᱭ ᱫᱟ ᱠᱩᱲᱢᱤ ᱵᱤᱨᱩᱫᱷ ᱨᱮ ᱟᱞᱚᱯᱮ ᱨᱚᱲᱟ᱾ ᱢᱮᱱᱠᱷᱟᱱ ᱢᱤᱫᱴᱟᱝ ᱡᱟᱹᱛᱤ ᱵᱤᱫᱽᱫᱮᱥ ᱢᱟᱱᱮ ᱫᱚ ᱦᱩᱭᱩᱜ ᱠᱟᱱᱟ ᱢᱤᱫᱴᱟᱝ ᱯᱚᱫᱽᱫᱷᱚᱛᱤ ᱨᱮᱭᱟᱜ, ᱱᱚᱣᱟ ᱯᱮ ᱛᱚᱯᱮ ᱨᱚᱲ ᱫᱟᱲᱮᱭᱟᱜᱼᱟ ᱡᱮ ᱱᱚᱣᱟ ᱱᱚᱣᱟ ᱠᱨᱟᱭᱴᱮᱨᱤᱭᱟ ᱵᱟᱝ ᱦᱚᱛᱮᱡ ᱛᱮ ᱪᱮᱫᱟᱜ ᱵᱟᱨ ᱵᱟᱨ ᱯᱮ ᱱᱚᱣᱟ ᱠᱚᱫᱚ ᱯᱮ ᱨᱚᱲᱟ᱾ ᱵᱚᱛᱚᱨ ᱛᱮ ᱵᱟᱠᱚ ᱨᱚᱲ ᱠᱟᱱᱟ, ᱠᱟᱨᱚᱱ ᱠᱩᱲᱢᱤ ᱠᱚᱣᱟᱜ ᱦᱩᱢᱠᱤ, ᱡᱟᱦᱟᱸ ᱫᱚ ᱢᱤᱫ ᱥᱚᱢᱚᱭ ᱟᱵᱚᱣᱟᱜ ᱥᱟᱱᱛᱟᱲ ᱵᱤᱫᱽᱨᱳᱦᱚ ᱨᱮ ᱧᱮᱞ ᱟᱠᱟᱱᱟ, ᱥᱟᱱᱛᱟᱲ ᱞᱟᱹᱲᱦᱟᱹᱭ, ᱢᱟᱱᱮ ᱯᱟᱨᱜᱟᱱᱟ ᱨᱮ ᱡᱟᱦᱟᱸ 1955 ᱥᱟᱞ ᱨᱮ ᱡᱟᱦᱟᱸ ᱞᱟᱹᱲᱦᱟᱹᱭ ᱦᱩᱭ ᱞᱮᱱᱟ, ᱱᱚᱣᱟ ᱨᱮᱭᱟᱜ ᱜᱮ ᱚᱨᱥᱚᱝ ᱟᱠᱚ ᱫᱤᱞ ᱫᱟᱲᱮ ᱠᱚ ᱧᱟᱢ ᱟᱠᱟᱫᱟ᱾ ᱟᱨ ᱥᱚᱨᱠᱟᱨ ᱡᱮᱦᱮᱛᱩ ᱢᱚᱫᱚᱫ ᱯᱩᱥᱴᱚ ᱠᱟᱱᱟ ᱠᱚ, ᱚᱱᱟ ᱦᱚᱛᱮᱡ ᱛᱮ ᱟᱹᱣᱦᱟᱹ ᱠᱟᱛᱷᱟ ᱠᱚ ᱨᱚᱲ ᱮᱫᱟ, ᱮᱢᱟᱱ ᱛᱮᱢᱟᱱ ᱥᱳᱥᱟᱞ ᱢᱤᱰᱤᱭᱟ, ᱫᱮᱠᱷᱮ ᱱᱚᱵᱚ, ᱠᱚᱨᱮ ᱱᱚᱵᱚ, ᱠᱷᱮᱛᱮ ᱱᱚᱵᱚ, ᱢᱟᱱᱮ ᱯᱚᱭᱮᱱᱴ ᱮ ᱠᱚᱨᱵᱚ ᱥᱮ ᱠᱚᱨᱵᱚ᱾ ᱟᱨ ᱱᱚᱣᱟ ᱦᱚᱛᱮᱡ ᱛᱮ ᱥᱳᱥᱟᱞ ᱢᱤᱰᱤᱭᱟ ᱵᱷᱚᱞᱜᱟᱨ ᱠᱚ ᱩᱱᱠᱩ ᱠᱚ ᱵᱚᱛᱚᱨᱚᱜ ᱠᱟᱱᱟ, ᱚᱱᱟ ᱦᱚᱛᱮᱡ ᱛᱮ ᱵᱟᱠᱚ ᱯᱨᱚᱪᱟᱨ ᱮᱫᱟ᱾ ᱟᱨ ᱵᱚᱦᱚᱜ ᱛᱩᱞ ᱠᱟᱛᱮ ᱥᱤᱨ ᱫᱟᱲᱟ ᱫᱚᱦᱚ ᱠᱟᱛᱮ ᱥᱟᱝᱵᱟᱫᱤᱠ ᱠᱚ ᱛᱤᱱᱟᱹᱜ ᱢᱮᱱᱟᱜ ᱠᱚ ᱛᱟᱵᱚᱱᱟ ᱟᱵᱚ ᱱᱚᱰᱮ ᱧᱮᱞ ᱢᱮᱥᱮ, ᱡᱷᱚᱛᱚ ᱜᱮ ᱮᱠ ᱯᱮᱥᱮ ᱮᱠ ᱯᱮᱥᱮ ᱠᱚ ᱨᱚᱲᱟ᱾ ᱱᱩᱠᱩ ᱡᱚᱛᱚ ᱜᱩᱞᱟᱹ ᱯᱚᱥᱪᱤᱢ ᱵᱟᱝᱞᱟ ᱨᱮᱫᱚ ᱪᱮᱫᱟᱜ ᱵᱷᱟᱨᱚᱛ ᱨᱮ, ᱢᱟᱱᱮ ᱥᱚᱵ ᱥᱚᱢᱚᱭ ᱨᱟᱡᱽᱱᱤᱛᱤ ᱦᱚᱲ ᱥᱚᱱᱛᱩᱥᱴᱚ ᱞᱟᱹᱜᱤᱫ, ᱥᱚᱨᱠᱟᱨ ᱥᱚᱱᱛᱩᱥᱴᱚ ᱦᱚᱪᱚ ᱞᱟᱹᱜᱤᱫ ᱠᱟᱛᱷᱟ ᱠᱚ ᱨᱚᱲᱟ᱾ ᱩᱱᱠᱩ ᱵᱤᱨᱩᱫᱷ ᱨᱮ ᱨᱚᱲ ᱢᱟᱱᱮ ᱜᱮ ᱟᱢ ᱫᱚ ᱠᱷᱚᱯᱯᱚᱨ ᱨᱮᱢ ᱯᱟᱲᱟᱜᱼᱟ᱾ ᱟᱫᱚ ᱦᱚᱸᱜᱼᱚ ᱱᱟ ᱠᱚ ᱠᱟᱨᱚᱱ, ᱠᱤᱱᱛᱩ ᱤᱧ ᱫᱩᱧ ᱞᱟᱹᱭᱟ ᱵᱞᱚᱜᱟᱨ ᱠᱚ ᱡᱮ ᱟᱵᱚᱨᱮᱱ ᱡᱟᱦᱟᱸᱭ ᱠᱚ ᱥᱳᱥᱟᱞ ᱢᱤᱰᱤᱭᱟ ᱨᱮ ᱢᱮᱱᱟᱜ ᱯᱮᱭᱟ, ᱵᱚᱦᱚᱜ ᱛᱩᱞ ᱠᱟᱛᱮ ᱨᱚᱲ ᱛᱟᱵᱚᱱ᱾ ᱟᱯᱮ ᱫᱚ ᱠᱩᱲᱢᱤ ᱵᱤᱨᱩᱫᱷ ᱨᱮ ᱠᱟᱛᱷᱟ ᱟᱞᱚᱯᱮ ᱨᱚᱲᱟ, ᱠᱳᱱᱳ ᱡᱟᱹᱛᱤ ᱵᱤᱨᱳᱫᱷᱤ ᱠᱟᱛᱷᱟ ᱫᱚ ᱵᱟᱝ᱾ ᱱᱚᱰᱮ ᱫᱚ ᱯᱚᱫᱽᱫᱷᱚᱛᱤᱜᱚᱛᱚ, ᱟᱠᱚ ᱯᱚᱫᱽᱫᱷᱚᱛᱤ ᱡᱩᱫᱤ ᱠᱚ ᱢᱮᱱᱴᱮᱱ ᱫᱟᱲᱮᱭᱟᱜᱼᱟ, ᱴᱷᱤᱠ ᱢᱚᱛᱚ ᱡᱷᱚᱛᱚ ᱜᱮ ᱠᱚ ᱠᱚᱨᱟᱣ ᱫᱟᱲᱮᱭᱟᱜᱼᱟ, that's enough, ᱤᱱᱟᱹᱜᱮ ᱡᱚᱛᱷᱮᱥᱴᱚ᱾ ᱠᱟᱨᱚᱱ ᱦᱩᱭ ᱦᱚᱪᱚᱱᱤᱡ ᱠᱚ, ᱤᱧᱟᱹᱜ ᱟᱢᱟᱜ ᱟᱯᱚᱛᱛᱤ ᱪᱮᱫ ᱦᱚᱸ ᱵᱟᱹᱱᱩᱜᱼᱟ᱾ ᱢᱮᱱᱠᱷᱟᱱ ᱡᱟᱹᱛᱤ ᱠᱩᱢᱵᱽᱲᱩ ᱠᱟᱛᱮ ᱦᱟᱱᱟ ᱱᱟᱣᱟ ᱢᱮᱱ ᱠᱟᱛᱮ ᱟᱨᱮᱢ ᱟᱹᱫᱤᱵᱟᱹᱥᱤᱭᱟ, ᱱᱚᱣᱟ ᱛᱚ ᱤᱧ ᱫᱚ ᱵᱟᱹᱧ ᱵᱚᱨᱫᱟᱥᱛᱚ ᱫᱟᱲᱮᱭᱟᱜᱼᱟ᱾ ᱱᱚᱜᱼᱚᱭ ᱡᱮ ᱥᱩᱯᱨᱤᱢ ᱠᱳᱨᱴ ᱠᱚ ᱨᱩᱣᱟᱹᱲ ᱠᱟᱱᱟ, ᱠᱮᱱᱫᱨᱤᱭᱚ ᱥᱚᱨᱠᱟᱨ ᱴᱷᱮᱱ ᱠᱚ ᱨᱩᱣᱟᱹᱲ ᱠᱟᱱᱟ, ᱨᱟᱡᱽᱡᱚ ᱥᱚᱨᱠᱟᱨ ᱱᱚᱜᱼᱚᱭ ᱡᱮ ᱢᱚᱫᱚᱫ ᱮ ᱮᱢᱟ ᱠᱚᱣᱟ, ᱚᱱᱟ ᱢᱚᱫᱚᱛ ᱵᱤᱨᱳᱫᱷ ᱨᱮ ᱤᱧ ᱟᱢᱟᱜ ᱟᱵᱚᱣᱟᱜ ᱟᱱᱫᱳᱞᱚᱱ ᱫᱚ᱾ ᱚᱱᱟ ᱢᱚᱫᱚᱛ ᱫᱚ ᱵᱟᱝ ᱠᱟᱱᱟ᱾ ᱦᱚᱭ ᱠᱞᱤᱭᱟᱨ ᱠᱟᱴ ᱵᱚᱞᱚ, ᱛᱳᱢᱨᱟ ᱡᱤᱵᱚᱱᱮ ᱯᱟᱵᱮ ᱱᱟ, ᱱᱚᱣᱟ ᱞᱟᱹᱭ ᱢᱮ, ᱦᱚᱭᱛᱚ ᱱᱚᱣᱟ ᱠᱟᱛᱷᱟ ᱨᱚᱲ ᱢᱮ, ᱟᱨ ᱵᱟᱠᱷᱟᱱ ᱮᱢ ᱞᱟᱹᱭ ᱡᱟ ᱠᱨᱟᱭᱴᱮᱨᱤᱭᱟ ᱢᱮᱱᱟᱜᱼᱟ ᱚᱱᱟ ᱯᱮ ᱯᱷᱩᱞᱯᱷᱤᱞ ᱞᱮᱠᱷᱟᱱ ᱚᱵᱚᱥᱥᱳᱭ ᱯᱮ ᱧᱟᱢᱟ᱾ ᱠᱤᱱᱛᱩ ᱟᱢ ᱟᱫᱷᱩᱨᱮ ᱥᱟᱯᱳᱨᱴ ᱠᱚᱣᱟ, ᱟᱢ ᱟᱫᱷᱩᱨᱮ ᱤᱫᱤ ᱠᱚᱣᱟ, ᱛᱳᱢᱨᱟ ᱠᱚᱨᱚ ᱵᱷᱤᱛᱨᱮ ᱢᱟᱱᱮ ᱥᱤᱧ ᱢᱟᱨᱥᱟᱞ ᱢᱤᱫᱴᱟᱝ ᱢᱤᱴᱤᱝᱟ ᱟᱨ ᱧᱤᱫᱟᱹ ᱟᱨᱚ ᱢᱤᱫᱴᱟᱝ ᱢᱤᱴᱤᱝᱟ, ᱱᱚᱣᱟ ᱛᱚ ᱵᱟᱝ ᱦᱩᱭ ᱫᱟᱲᱮᱭᱟᱜᱼᱟ᱾ ᱱᱚᱣᱟ ᱫᱚ ᱴᱷᱤᱠ ᱠᱟᱹᱢᱤ ᱫᱚ ᱵᱟᱝ ᱠᱟᱱᱟ᱾ ᱟᱨ ᱢᱤᱫᱴᱟᱝ ᱜᱟᱛᱟᱠ ᱠᱚ ᱟᱱᱫᱳᱞᱚᱱᱟ, ᱩᱱᱠᱩ ᱫᱚ ᱮᱠᱥᱮᱱ ᱨᱤᱭᱮᱠᱥᱚᱱ ᱮᱢ ᱦᱟᱛᱟᱣᱟ, ᱟᱨ ᱢᱤᱫᱴᱟᱝ ᱜᱟᱛᱟᱠ ᱢᱟᱹᱱᱢᱤ ᱠᱚ ᱟᱱᱫᱳᱞᱚᱱᱟ, ᱩᱱ ᱫᱚ ᱨᱤᱭᱮᱠᱥᱚᱱ ᱪᱮᱫ ᱦᱚᱸ ᱵᱟᱢ ᱠᱚᱨᱟᱣᱟ, ᱪᱩᱯᱪᱟᱯ ᱮᱢ ᱛᱟᱦᱮᱱᱟ᱾ ᱛᱟᱨ ᱢᱟᱱᱮ ᱫᱚ ᱪᱮᱫ? ᱟᱢᱟᱜ ᱢᱚᱫᱚᱛ ᱢᱮᱱᱟᱜᱼᱟ, ᱱᱚᱣᱟ ᱜᱮᱛᱚ ᱯᱚᱨᱤᱥᱠᱟᱨ ᱩᱪᱤᱛ᱾ ᱮᱠᱫᱚᱢ ᱜᱚᱢᱠᱮ, ᱢᱮᱱᱠᱷᱟᱱ ᱟᱨ ᱢᱟᱨᱟᱝ ᱠᱩᱠᱞᱤ ᱨᱟᱠᱟᱵᱟ, ᱢᱩᱪᱟᱹᱫ ᱠᱩᱠᱞᱤ, ᱡᱟᱦᱟᱸ ᱨᱮ ᱧᱮᱞ ᱧᱟᱢᱚᱜ ᱜᱚᱢᱠᱮ, ᱱᱩᱠᱩᱣᱟᱜ ᱡᱟ ᱦᱟᱨᱟ ᱟᱱᱫᱳᱞᱚᱱ ᱧᱮᱞᱚᱜ ᱠᱟᱱᱟ ᱱᱚᱣᱟ ᱯᱮᱭᱟ ᱯᱚᱱᱚᱛ ᱨᱮ, ᱩᱲᱤᱥᱥᱟ, ᱡᱷᱟᱲᱠᱷᱚᱸᱰ ᱟᱨ ᱵᱟᱝᱜᱟᱞ ᱯᱚᱱᱚᱛ ᱨᱮ ᱦᱟᱱᱛᱮ ᱱᱟᱛᱮ ᱠᱟᱛᱮ ᱦᱩᱱᱟᱹᱝ ᱡᱟᱦᱟᱸ ᱠᱟᱛᱮ ᱮᱥᱴᱤ ᱡᱩᱲᱩ ᱡᱟᱦᱟᱸ ᱛᱤᱥ ᱠᱚ ᱧᱟᱢ ᱞᱮᱠᱷᱟᱱ, ᱟᱹᱫᱤᱵᱟᱹᱥᱤ ᱟᱨ ᱮᱥᱴᱤ ᱠᱚᱣᱟᱜ ᱵᱟᱝᱢᱟ ᱚᱨᱤᱡᱤᱱᱟᱞ ᱟᱹᱫᱤᱵᱟᱹᱥᱤ ᱡᱟᱦᱟᱸᱭ ᱠᱟᱱᱟ ᱠᱚ, ᱩᱱᱠᱩᱣᱟᱜ ᱪᱮᱫ ᱤᱯᱷᱮᱠᱴ ᱦᱩᱭ ᱫᱟᱲᱮᱭᱟᱜᱼᱟ? ᱵᱷᱚᱵᱤᱥᱥᱚᱛ ᱩᱱᱠᱩᱣᱟᱜ ᱪᱮᱫ ᱞᱮᱠᱟ ᱧᱩᱛᱟᱹᱛ ᱰᱟᱦᱟᱨ ᱢᱟᱨᱥᱟᱞᱚᱜᱼᱟ ᱥᱮ ᱢᱟᱨᱥᱟᱞ ᱰᱟᱦᱟᱨ ᱧᱩᱛᱟᱹᱛᱚᱜ ᱛᱟᱠᱚᱣᱟ? ᱪᱮᱫ ᱦᱩᱭ ᱫᱟᱲᱮᱭᱟᱜᱼᱟ ᱡᱟᱦᱟᱸ ᱛᱤᱥ ᱡᱩᱫᱤ ᱱᱚᱝᱠᱟ ᱞᱮᱠᱟ ᱵᱮᱛᱤᱠᱨᱚᱢ ᱨᱮ ᱦᱩᱭ ᱞᱮᱱᱠᱷᱟᱱ? ᱟᱫᱚ ᱟᱠᱚ ᱮᱥᱴᱤ ᱡᱟᱦᱟᱸᱭ ᱵᱟᱹᱠᱤ ᱮᱥᱴᱤ ᱠᱚᱫᱚ ᱠᱚ ᱟᱫ ᱪᱟᱵᱟᱜᱼᱟ᱾ ᱛᱟᱨ ᱢᱟᱱᱮ ᱦᱚᱸᱜᱼᱚᱭ ᱡᱮ ᱡᱟᱣᱰᱮ ᱵᱟᱨ ᱥᱟᱠᱟᱢ ᱯᱟᱲᱦᱟᱣ ᱟᱨ 300 ᱴᱟᱠᱟ ᱨᱮᱭᱟᱜ ᱪᱟᱹᱠᱨᱤᱭᱮᱫ ᱛᱟᱦᱮᱸ ᱵᱚᱱ, ᱱᱚᱣᱟ ᱠᱚ ᱡᱷᱚᱛᱚ ᱪᱟᱵᱟᱜ ᱛᱟᱵᱚᱱᱟ᱾ ᱠᱷᱮᱛ ᱵᱟᱹᱫᱽ ᱵᱟᱹᱭᱦᱟᱹᱲ ᱠᱚ ᱡᱷᱚᱛᱚ ᱟᱠᱚ ᱠᱚ ᱦᱟᱛᱟᱣᱟ᱾ ᱟᱵᱚ ᱵᱚᱱ ᱧᱮᱞ ᱟᱠᱟᱫ ᱠᱚᱣᱟ, ᱩᱱᱠᱩ ᱫᱚ ᱥᱳᱥᱚᱱ ᱨᱮᱱ ᱢᱤᱫ ᱦᱚᱲ ᱠᱟᱱᱟ ᱠᱚ, ᱥᱳᱥᱚᱠ ᱥᱨᱮᱱᱤ ᱠᱟᱱᱟ ᱠᱚ᱾ ᱠᱟᱨᱚᱱ ᱱᱤᱭᱟᱹ ᱞᱟᱦᱟ ᱨᱮᱭᱟᱜ ᱱᱟᱜᱟᱢᱮ ᱞᱟᱹᱭ ᱠᱮᱫᱟ, ᱩᱱᱠᱩ ᱴᱷᱮᱱ ᱠᱟᱹᱲᱢᱤ, ᱜᱩᱛᱤ ᱠᱟᱹᱲᱢᱤ ᱵᱚᱱ ᱛᱟᱦᱮᱸ ᱠᱟᱱᱟ ᱥᱟᱱᱛᱟᱲ ᱠᱚ, ᱮᱵᱚᱝ ᱥᱟᱶ ᱥᱟᱶᱛᱮ ᱟᱵᱚ, ᱢᱟᱱᱮ, ᱰᱟᱝᱨᱤ ᱜᱚᱲᱟ ᱨᱮ ᱚᱸᱰᱮ ᱫᱟᱠᱟ ᱠᱚ ᱮᱢ ᱠᱟᱫ ᱵᱚᱱᱟ, ᱵᱟᱢᱲᱮ ᱞᱮᱠᱟ ᱠᱚ ᱤᱨᱪᱤ ᱦᱚᱪᱚ ᱟᱠᱟᱫ ᱵᱚᱱᱟ, ᱥᱟᱹᱠᱲᱤ ᱥᱟᱠᱟᱢ ᱟᱵᱚ ᱜᱮ ᱛᱩᱞᱟᱹᱣ ᱦᱩᱭ ᱠᱟᱱ ᱛᱟᱵᱚᱱᱟ᱾ ᱱᱩᱠᱩ ᱫᱚ ᱥᱳᱥᱚᱠ ᱥᱨᱮᱱᱤ ᱠᱟᱱᱟ ᱠᱚ᱾ ᱟᱨ ᱢᱤᱫ ᱪᱷᱚᱴ ᱡᱩᱫᱤ ᱠᱚ ᱮᱥᱴᱤᱜᱼᱟ, ᱮᱸᱰᱮᱠᱷᱟᱱ ᱟᱢ ᱤᱧ ᱫᱚ ᱟᱫᱚ ᱚᱠᱟ ᱨᱮᱜᱮ ᱴᱷᱟᱶ ᱡᱟᱭᱜᱟ ᱵᱟᱞᱟᱝ ᱧᱟᱢᱟ᱾ ᱢᱤᱫᱴᱟᱝ ᱠᱟᱛᱷᱟ ᱞᱟᱹᱭ ᱥᱟᱹᱨᱤᱭᱟ, ᱱᱚᱰᱮ ᱫᱚ ᱯᱳᱭᱞᱳ ᱢᱤᱴᱤᱝ ᱨᱮ ᱡᱟᱦᱟᱸ ᱠᱟᱛᱷᱟᱧ ᱨᱚᱲ ᱞᱮᱫᱟ, ᱚᱱᱟ ᱫᱚᱧ ᱞᱟᱹᱭ ᱮᱫᱟ, ᱟᱯᱟᱛ ᱡᱩᱫᱤ ᱠᱟᱹᱠᱤ ᱟᱭᱳ ᱟᱹᱜᱩᱭᱮᱭᱟ ᱟᱨ ᱠᱟᱹᱠᱤ ᱟᱭᱳ ᱨᱮᱱ ᱜᱤᱫᱽᱨᱟᱹ ᱡᱩᱫᱤ ᱠᱚ ᱦᱩᱭᱩᱜᱼᱟ, ᱛᱟᱦᱚᱞᱮ ᱵᱷᱟᱹᱭ ᱢᱤᱫᱴᱟᱝ ᱠᱷᱮᱛ ᱫᱚ ᱯᱮ ᱴᱷᱮᱱ ᱯᱩᱱ ᱴᱷᱮᱱ ᱴᱩᱠᱨᱟᱹ ᱴᱩᱠᱨᱟᱹ ᱠᱟᱛᱮ ᱦᱟᱹᱴᱤᱧᱚᱜᱼᱟ᱾ ᱢᱟᱱᱮ ᱫᱚ ᱦᱩᱭᱩᱜ ᱠᱟᱱᱟ ᱟᱢᱟᱜ ᱤᱧᱟᱹᱜ ᱚᱥᱛᱤᱛᱛᱚ, ᱡᱟᱦᱟᱸ ᱚᱨᱤᱡᱤᱱᱟᱞ ᱮᱥᱴᱤ ᱠᱟᱱᱟ ᱠᱚ, ᱩᱱᱠᱩᱣᱟᱜ ᱚᱥᱛᱤᱛᱛᱚ ᱫᱚ ᱵᱟᱝ ᱛᱟᱦᱮᱱᱟ᱾ ᱢᱟᱱᱮ ᱟᱫ ᱪᱟᱵᱟᱜ ᱟᱠᱚ᱾ ᱡᱚᱢᱤ ᱡᱟᱭᱜᱟ ᱠᱷᱚᱱ ᱟᱨᱟᱢᱵᱷᱚ ᱠᱟᱛᱮ ᱪᱟᱹᱠᱨᱤ ᱵᱟᱹᱠᱨᱤ, ᱥᱚᱨᱠᱟᱨᱤ ᱵᱮᱥᱚᱨᱠᱟᱨᱤ ᱡᱟᱦᱟᱸ ᱨᱮᱜᱮᱢ ᱞᱟᱹᱭᱟ, ᱩᱱᱠᱩ ᱜᱮ ᱞᱟᱦᱟ ᱞᱟᱦᱟ ᱠᱚ ᱪᱟᱞᱟᱜᱼᱟ᱾ MLA, MP ᱡᱟᱦᱟᱸ ᱯᱨᱚᱛᱤᱱᱤᱫᱷᱤᱛᱛᱚ ᱟᱭᱤᱱ ᱞᱮᱠᱟᱛᱮ ᱡᱟᱦᱟᱸ ᱠᱟᱛᱷᱟ ᱠᱚ ᱢᱮᱱᱟᱜᱼᱟ, ᱩᱱᱠᱩ ᱜᱮ ᱡᱷᱚᱛᱚ ᱠᱚ ᱦᱟᱢᱮᱴ ᱪᱟᱵᱟᱭᱟ᱾ ᱢᱟᱱᱮ ᱟᱵᱚ ᱫᱚ ᱞᱟᱛᱟᱨ ᱜᱟᱛᱟᱠ ᱚᱨᱛᱷᱟᱛ ST ᱡᱟᱦᱟᱸᱭ ᱥᱟᱱᱛᱟᱲ ᱠᱟᱱᱟ ᱵᱚᱱ, ᱵᱤᱥᱮᱥ ᱠᱟᱭᱛᱮ ᱮᱠᱵᱟᱨᱮ ᱵᱚᱱ ᱟᱫ ᱪᱟᱵᱟᱭᱟ᱾ ᱮᱴᱟᱜ ᱠᱚᱫᱚ ᱠᱚ ᱮᱢᱱᱤ ᱛᱮᱜᱮ ᱠᱚᱢ ᱵᱮᱥᱤ ᱠᱚ ᱟᱫ ᱟᱠᱟᱱᱟ᱾ ᱟᱵᱚ ᱜᱮ ᱡᱟ ᱩᱰᱤᱡ ᱢᱮᱱᱟᱜ ᱵᱚᱱᱟ, ᱟᱵᱚᱣᱟᱜ ᱡᱟᱹᱛᱤ ᱥᱚᱛᱛᱟ ᱚᱥᱛᱤᱛᱛᱚ ᱱᱤᱛᱚᱜ ᱵᱚᱱ ᱫᱚᱦᱚ ᱫᱟᱲᱮ ᱠᱟᱣᱫᱟ᱾ ᱟᱨ ᱮᱴᱟᱜ ᱦᱚᱸᱛᱚ ᱟᱫ ᱟᱫ ᱠᱟᱛᱮ ᱱᱤᱛᱚᱜ ᱫᱚ ᱩᱱᱠᱩ ᱦᱚᱸ ᱵᱟᱧᱪᱟᱣ ᱞᱟᱹᱜᱤᱫ ᱛᱚ ᱱᱚᱜᱼᱚᱭ ᱜᱟᱛᱮ ᱡᱷᱚᱛᱚ ᱠᱚᱛᱮ ᱢᱤᱫ ᱥᱟᱶ ᱛᱮᱠᱚ ᱜᱟᱛᱮᱜ ᱠᱟᱱ ᱛᱟᱵᱚᱱᱟ᱾ ᱵᱷᱟᱜᱮ ᱠᱟᱛᱷᱟ᱾ ᱢᱮᱱᱠᱷᱟᱱ ᱱᱤᱛᱚᱜ ᱥᱟᱱᱛᱟᱲᱟᱜ ᱡᱟ ᱩᱰᱤᱡ ᱢᱮᱱᱟᱜᱼᱟ, ᱚᱱᱟ ᱦᱚᱸ ᱪᱟᱵᱟᱜᱼᱟ ᱢᱮᱱᱛᱮ ᱤᱧᱟᱹᱜ ᱩᱭᱦᱟᱹᱨ ᱫᱚ᱾ ᱚᱱᱟ ᱦᱚᱛᱮᱡ ᱛᱮ ᱱᱤᱛᱚᱜ ᱠᱷᱚᱱ ᱜᱮ ᱡᱟᱹᱛᱤ ᱥᱚᱛᱛᱟ ᱵᱟᱧᱪᱟᱣ ᱞᱟᱹᱜᱤᱫ, ᱟᱢᱟᱜ ᱩᱯᱨᱩᱢ ᱵᱟᱧᱪᱟᱣ ᱞᱟᱹᱜᱤᱫ ᱡᱩᱢᱤᱫ ᱟᱛᱮᱫ ᱠᱟᱹᱢᱤᱭᱟᱵᱚᱱ, ᱴᱮᱠᱟᱣ ᱫᱟᱨᱟᱢᱟᱵᱚᱱ, ᱡᱮᱠᱳᱱᱳ ᱦᱚᱭ ᱵᱷᱟᱱᱰᱚ ᱦᱮᱡ ᱦᱚᱪᱚᱣᱟᱱ᱾ ᱱᱚᱣᱟ ᱜᱮ ᱥᱟᱱᱟᱢ ᱠᱚᱴᱷᱮᱱ ᱱᱮᱦᱚᱨᱤᱧ ᱫᱚᱦᱚᱭᱟ, ᱫᱮᱞᱟ ᱢᱤᱫ ᱥᱟᱶᱛᱮ ᱠᱟᱹᱢᱤᱭᱟᱵᱚᱱ, ᱢᱤᱫ ᱯᱟᱹᱣᱲᱤ ᱛᱮᱵᱚᱱ ᱞᱟᱦᱟᱜᱼᱟ, ᱟᱨ ᱟᱢᱟᱜ ᱩᱯᱨᱩᱢ, ᱟᱢᱟᱜ ᱟᱭᱰᱮᱱᱴᱤᱴᱤ ᱚᱯᱷ ᱠᱷᱮᱨᱣᱟᱞ ᱡᱤᱭᱟᱹᱲ ᱫᱚᱦᱚᱭ ᱞᱟᱹᱜᱤᱫ ᱫᱮᱞᱟ ᱥᱟᱱᱟᱢ ᱠᱚ ᱡᱩᱢᱤᱫ ᱠᱟᱛᱮ ᱛᱤ ᱥᱟᱵ ᱠᱟᱛᱮ ᱞᱟᱹᱲᱦᱟᱹᱭ ᱴᱟᱺᱰᱤ ᱨᱮᱵᱚᱱ ᱪᱟᱞᱟᱜᱼᱟ᱾ ᱟᱭᱢᱟ ᱥᱟᱨᱦᱟᱣ ᱜᱚᱢᱠᱮ, ᱱᱚᱣᱟ ᱪᱤᱨᱜᱟᱹᱞ ᱴᱤᱵᱷᱤ ᱟᱠᱷᱲᱟ ᱨᱮ ᱡᱚᱯᱲᱟᱣ ᱞᱟᱹᱜᱤᱫ ᱟᱨ ᱟᱢᱟᱜ ᱫᱟᱢᱟᱱ ᱚᱠᱛᱚ ᱮᱢ ᱞᱟᱹᱜᱤᱫ ᱥᱟᱭ ᱥᱟᱭ ᱥᱟᱨᱦᱟᱣ ᱜᱚᱢᱠᱮ᱾ ᱥᱟᱱᱟᱢ ᱠᱚᱜᱮ᱾